ᱫᱮ, ᱮ ᱨᱩᱯᱟᱹᱞᱤ, ᱫᱮ ᱛᱚᱵᱮ ᱢᱤᱫ ᱫᱷᱟᱣ ᱪᱚᱜ ᱦᱚᱪᱚᱭ᱾ ᱫᱮ, ᱫᱮ᱾ ᱢᱟ ᱛᱚᱵᱮ᱾ ᱢᱟᱥᱮ᱾ ᱵᱟᱝ ᱥᱮᱴᱮᱨᱚᱜ ᱠᱟᱱᱟ᱾ ᱵᱟᱝ ᱥᱮᱴᱮᱨᱚᱜ ᱠᱟᱱᱟ᱾ ᱵᱟᱝ ᱜᱟᱱᱚᱜᱼᱟ᱾ ᱦᱮᱸ? ᱟᱞᱚᱢ ᱪᱮᱥᱴᱟᱭᱟ, ᱱᱤᱛᱚᱜ ᱫᱚ ᱵᱟᱝ ᱜᱟᱱᱚᱜᱼᱟ᱾ ᱵᱟᱝ ᱜᱟᱱᱚᱜ ᱜᱮᱭᱟ ᱥᱮ? ᱩᱦᱩᱸ᱾ ᱟᱨ ᱠᱟᱹᱴᱤᱡ ᱚᱠᱛᱚ ᱞᱟᱜᱟᱜᱼᱟ᱾ ᱚᱠᱛᱚ ᱞᱟᱜᱟᱜᱼᱟ, ᱟᱨᱦᱚᱸ ᱦᱩᱭᱩᱜ ᱠᱟᱱᱟ, ᱟᱨᱦᱚᱸ 10 ᱢᱟᱥ ᱢᱮᱱᱟᱜ ᱜᱮᱭᱟ᱾ ᱚᱱᱟ ᱵᱷᱤᱛᱤᱨ ᱨᱮ ᱤᱧ ᱯᱩᱨᱟᱹ ᱪᱮᱥᱴᱟᱭᱟ, ᱯᱩᱨᱟᱹ ᱯᱩᱨᱟᱹ ᱪᱮᱥᱴᱟᱭᱟ ᱟᱢᱟᱜ ᱞᱟᱡ ᱠᱚᱢ ᱵᱟᱠᱷᱨᱟ᱾ ᱦᱳᱭ, ᱴᱷᱤᱠ᱾ ᱤᱱᱟᱹ ᱯᱚᱨᱮ ᱞᱟᱝ ᱫᱩᱞᱟᱹᱲᱟ᱾ ᱦᱳᱭ, ᱦᱳᱭ, ᱛᱚᱵᱮ᱾ ᱧᱮᱞᱟᱢ ᱥᱮ? ᱫᱟᱞ ᱯᱚᱪᱟᱨ ᱢᱤᱭᱟᱹᱧ, ᱧᱮᱞᱟᱢ ᱥᱮ? ᱟᱞᱚᱢ ᱫᱟᱞᱤᱧᱟ, ᱟᱞᱚᱢ ᱫᱟᱞᱤᱧᱟ᱾ ᱪᱮᱫ ᱠᱷᱟᱹᱛᱤᱨ ᱭᱟ ᱚᱱᱠᱟ ᱫᱚᱢ ᱨᱟᱹᱜᱤᱜ ᱠᱟᱱᱟ ᱢᱟᱥᱮ? ᱪᱮᱫ ᱠᱷᱟᱹᱛᱤᱨ ᱤᱧ ᱨᱟᱹᱜᱤ? ᱦᱮᱸ? ᱵᱟᱹᱧ ᱨᱟᱹᱜᱤᱜᱼᱟ᱾ ᱪᱮᱫ ᱠᱷᱟᱹᱛᱤᱨ? ᱦᱮᱸ? ᱪᱮᱫ ᱠᱷᱟᱹᱛᱤᱨ ᱮᱢ ᱨᱟᱹᱜᱤᱜ ᱠᱟᱱᱟ ᱭᱟ? ᱦᱮᱸ ᱛᱮᱭᱟ᱾ ᱦᱮᱸ? ᱟᱨ ᱠᱟᱹᱢᱤ ᱵᱷᱮᱡᱟᱭᱮᱫ ᱢᱮ, ᱡᱟᱦᱟᱱᱟᱜ ᱠᱟᱹᱢᱤᱢ ᱪᱷᱩᱴᱟᱹᱜ ᱠᱟᱱᱟ ᱵᱟ? ᱪᱮᱫ ᱤᱧ ᱪᱷᱩᱴᱟᱹᱜᱼᱟ? ᱪᱮᱫ ᱤᱧ ᱪᱷᱩᱴᱟᱹᱜᱼᱟ? ᱡᱟᱦᱟᱱᱟᱜ ᱨᱮᱜᱮ ᱚᱱᱟ ᱞᱟᱡ ᱜᱮᱢ ᱴᱷᱮᱥᱟᱭᱟ, ᱞᱟᱡ ᱜᱮᱢ ᱴᱷᱮᱥᱟᱭᱟ᱾ ᱟᱫᱚ ᱵᱟᱹᱧ ᱴᱷᱮᱥᱟᱭᱟ, ᱡᱚᱢ ᱡᱚᱢ ᱛᱮ ᱢᱚᱴᱟ ᱪᱟᱵᱟ ᱟᱠᱟᱱᱟᱹᱧ, ᱡᱟᱦᱟᱱᱟᱜ ᱠᱟᱹᱢᱤ ᱞᱮᱠᱷᱟᱱ ᱦᱟᱹᱥᱩᱧ ᱠᱟᱱᱟ᱾ ᱦᱟᱹᱥᱩᱭᱮᱫ ᱢᱮᱭᱟ, ᱟᱹᱰᱤ ᱡᱳᱨ ᱦᱟᱹᱥᱩᱭᱮᱫ ᱢᱮᱭᱟ, ᱛᱚᱜᱚᱡ ᱡᱚᱦᱚᱜ ᱫᱚ ᱵᱟᱝ ᱦᱟᱹᱥᱩ ᱞᱮᱫ ᱢᱮᱭᱟ ᱵᱟ? ᱟᱫᱚ ᱪᱮᱫ ᱮᱢ ᱞᱟᱹᱭᱟ, ᱜᱚᱲᱚᱣᱟᱢᱟᱹᱧ ᱠᱟᱹᱢᱤ? ᱜᱚᱲᱚᱣᱟᱹᱧ ᱢᱮ, ᱵᱩᱰᱷᱤ ᱪᱟᱵᱟᱭᱮᱱ ᱫᱚ᱾ ᱤᱧ ᱫᱚ ᱵᱟᱹᱧ ᱜᱚᱲᱚ ᱫᱟᱲᱮᱭᱟᱢᱟ᱾ ᱵᱟᱢ ᱜᱚᱲᱚᱣᱟᱹᱧ, ᱦᱮᱸ? ᱵᱟᱹᱦᱩ ᱟᱹᱜᱩᱣᱟᱹᱧ ᱢᱮ᱾ ᱵᱟᱹᱦᱩᱧ ᱟᱹᱜᱩᱣᱟᱢᱟ, ᱤᱧᱤᱧ ᱟᱹᱜᱩᱣᱟᱢᱟ ᱵᱟ, ᱵᱟᱯᱞᱟᱭᱤᱧ ᱢᱮ᱾ ᱵᱟᱯᱞᱟ ᱢᱮ᱾ ᱮ ᱯᱮᱭᱟ, ᱢᱚᱬᱮ ᱛᱩᱨᱩᱭ ᱴᱷᱮᱱ ᱞᱟᱝ ᱪᱟᱞᱟᱣᱮᱱ ᱫᱚ, ᱵᱟᱹᱦᱩ ᱫᱚᱠᱚ ᱠᱩᱥᱤᱭᱟᱜ ᱢᱮᱭᱟ ᱟᱢ ᱫᱚ? ᱵᱟᱠᱚ ᱠᱩᱥᱤᱭᱟᱫᱤᱧᱟ ᱥᱮ? ᱟᱫᱚ ᱱᱚᱜᱼᱚᱭ ᱱᱚᱣᱟ ᱠᱷᱟᱹᱛᱤᱨ᱾ ᱜᱮ᱾ ᱟᱫᱚ ᱛᱚᱵᱮ ᱪᱮᱫ ᱤᱧ ᱪᱤᱠᱟᱹᱭᱟ? ᱪᱮᱫ ᱮᱢ ᱪᱤᱠᱟᱹᱭᱟ? ᱟᱢ ᱡᱟᱦᱟᱸ ᱠᱷᱚᱱ ᱜᱮ ᱱᱚᱣᱟ ᱞᱟᱡ ᱵᱮᱥ ᱟᱹᱜᱩᱭ ᱛᱟᱢᱟ ᱠᱚ᱾ ᱡᱟᱦᱟᱸ ᱠᱷᱚᱡ ᱜᱮ? ᱦᱮᱸ? ᱵᱮᱥ ᱜᱮ ᱵᱟᱢ ᱧᱮᱞᱮᱜᱼᱟ? ᱟᱹᱲᱤᱥ ᱜᱤᱧ ᱧᱮᱞᱟ, ᱡᱟᱦᱟᱸ ᱥᱮᱱ ᱜᱮ ᱪᱟᱞᱟᱣ ᱜᱤᱰᱤᱜ ᱢᱮ ᱵᱟᱠᱷᱟᱱ ᱫᱚ᱾ ᱟᱨ ᱡᱚᱢ ᱡᱚᱠᱷᱟ ᱵᱟᱢ ᱢᱟᱱᱟ ᱞᱤᱫᱤᱧᱟ, ᱵᱟᱹᱧ ᱡᱚᱢ ᱠᱮᱭᱟ ᱦᱩᱱᱟᱹᱝ᱾ ᱚᱱᱟ ᱢᱟ ᱵᱟᱹᱴᱤ ᱵᱟᱹᱴᱤᱢ ᱞᱩ ᱟᱹᱜᱩ ᱡᱚᱝ ᱟᱢ ᱛᱚᱜᱚᱡᱟ᱾ ᱢᱟᱱᱟ ᱢᱮ ᱨᱮᱦᱚᱸ ᱵᱟᱢ ᱟᱸᱡᱚᱢᱟ᱾ ᱴᱷᱤᱠ ᱜᱮᱭᱟ, ᱟᱞᱚᱢ ᱴᱮᱱᱥᱚᱱᱚᱜᱼᱟ᱾ ᱤᱧ ᱫᱚᱧ ᱧᱤᱨ ᱡᱚᱝᱟᱜᱼᱟ ᱡᱟᱦᱟᱸ ᱥᱮᱫ᱾ ᱧᱤᱨᱚᱜ ᱢᱮ ᱫᱩ᱾ ᱡᱟᱦᱟᱸ ᱥᱮᱫ ᱜᱤᱧ ᱧᱤᱨᱚᱜ ᱢᱮ ᱫᱩ᱾ ᱵᱟᱹᱧ ᱛᱟᱦᱮᱱᱟ᱾ ᱟᱞᱚᱢ ᱛᱟᱦᱮᱱᱟ᱾ ᱚᱸᱰᱮ ᱛᱟᱦᱮᱸ ᱚᱯᱮᱠᱷᱟ ᱵᱟᱝ ᱛᱟᱦᱮᱱ ᱜᱮ ᱵᱮᱥᱟ᱾ ᱩᱴᱷᱟᱹᱜ ᱢᱮ ᱫᱩ᱾ ᱦᱳᱭ ᱨᱮᱦᱚᱸ ᱵᱟᱹᱧ ᱟᱸᱡᱚᱢᱟ᱾ ᱟᱸᱡᱚᱢ ᱟᱞᱚᱢ ᱟᱸᱡᱚᱢᱟ, ᱩᱴᱷᱟᱹᱜ ᱢᱮ ᱫᱩ᱾ ᱪᱟᱞᱟᱜ ᱠᱟᱱᱟ᱾ ᱪᱟᱞᱟᱜ ᱢᱮ ᱫᱩ᱾ ᱵᱩᱰᱷᱤ ᱡᱟᱱᱟᱢ ᱨᱮ ᱟᱯᱱᱟᱨ ᱜᱮ ᱠᱟᱹᱢᱤ ᱢᱮ, ᱟᱯᱱᱟᱨ ᱜᱮ ᱟᱹᱥᱩᱞᱚᱜ ᱢᱮ᱾ ᱪᱮᱫ ᱛᱮᱫ ᱦᱚᱸ ᱱᱩᱭ ᱦᱚᱯᱚᱱ ᱫᱚ ᱵᱟᱭ ᱫᱟᱲᱮᱭᱟᱜ ᱠᱟᱱᱟ᱾ ᱰᱟᱠᱛᱚᱨ ᱫᱚ ᱢᱮᱱᱟᱭᱟ ᱥᱮ ᱵᱟᱹᱱᱩᱜ ᱮᱭᱟ? ᱦᱚᱦᱚ ᱦᱚᱸ ᱵᱟᱹᱧ ᱫᱤᱞᱮᱜᱼᱟ᱾ ᱪᱤᱠᱟᱹᱛᱮᱢ ᱦᱚᱦᱚᱭᱟ? ᱡᱩᱫᱤ ᱢᱟᱱᱟ ᱜᱚᱫ ᱠᱟᱹᱧᱟᱭ ᱥᱮ, ᱯᱩᱨᱟᱹ ᱚᱯᱚᱢᱟᱱ ᱨᱮᱱᱟᱜ ᱠᱟᱛᱷᱟ᱾ ᱚᱲᱟᱜ ᱟᱨᱦᱚᱸ ᱱᱚᱣᱟ ᱞᱟᱡ ᱤᱫᱤ ᱠᱟᱛᱮ ᱤᱧ ᱨᱩᱣᱟᱹᱲᱟ᱾ ᱵᱟᱵᱟᱨᱮ, ᱵᱟᱵᱟᱨᱮ, ᱡᱚᱢ ᱡᱚᱠᱷᱟᱜ ᱢᱟ ᱟᱹᱰᱤ ᱠᱩᱥᱤᱧ ᱵᱩᱡᱷᱟᱹᱣ ᱠᱮᱜᱼᱟ᱾ ᱞᱟᱡ ᱠᱚ ᱢᱚᱴᱟ ᱪᱟᱵᱟᱭᱮᱱ ᱛᱤᱧᱟ᱾ ᱯᱷᱩᱞᱟᱹᱣᱮᱱᱟᱹᱧ ᱠᱷᱟᱹᱞᱤ ᱡᱟᱦᱟᱱᱟᱜ ᱛᱟᱦᱟᱱᱟᱜ ᱞᱮᱠᱟ᱾ ᱱᱤᱛᱚᱜ ᱢᱟ ᱱᱚᱰᱮ ᱦᱮᱡ ᱮᱱ ᱠᱷᱟᱱᱮᱢ ᱚᱠᱟ ᱞᱮᱠᱟ ᱛᱟᱨᱤᱧ ᱵᱩᱡᱷᱟᱹᱣᱮᱜᱼᱟ, ᱵᱚᱛᱚᱨ ᱧᱚᱜ ᱤᱧ ᱵᱩᱡᱷᱟᱹᱣᱮᱜᱼᱟ᱾ ᱡᱩᱫᱤ ᱱᱚᱣᱟ ᱱᱚᱜᱼᱚᱭ ᱱᱚᱝᱠᱟᱛᱮ ᱡᱩᱫᱤ ᱜᱮᱫ ᱠᱟᱛᱮ ᱱᱚᱣᱟᱭ ᱥᱮᱛᱟ ᱛᱟᱱᱟᱜ ᱮ ᱮᱢᱟ ᱠᱚᱣᱟᱭ ᱥᱮ, ᱵᱚᱲᱚ ᱢᱩᱥᱠᱤᱞ ᱨᱮᱱᱟᱜ ᱠᱟᱛᱷᱟ᱾ ᱵᱟᱧᱪᱟᱜ ᱟᱹᱧ ᱥᱮᱧ ᱜᱩᱡᱩᱜᱼᱟ, ᱚᱱᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱦᱟᱯᱮ, ᱪᱮᱫ ᱤᱧ ᱪᱤᱠᱟᱹᱭᱟ? ᱦᱚᱦᱚᱣᱟᱭᱟᱹᱧ ᱥᱮ ᱵᱟᱝᱟ ᱰᱟᱠᱛᱚᱨ ᱜᱚᱢᱠᱮ ᱫᱚ? No, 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 no. ᱪᱤᱞᱤ ᱵᱤᱱ ᱠᱚᱭᱚᱜ ᱮ ᱠᱟᱱᱟ? ᱦᱮᱸ, ᱦᱮᱸ᱾ ᱪᱤᱞᱤ ᱵᱤᱱ ᱠᱚᱭᱚᱜ ᱮ ᱠᱟᱱᱟ ᱚᱸᱰᱮ ᱫᱚ? ᱪᱤᱞᱤ ᱵᱟ? ᱦᱮᱸ? ᱤᱧ ᱫᱚ ᱰᱟᱠᱛᱚᱨ ᱜᱚᱢᱠᱮᱧ ᱯᱟᱱᱛᱮ ᱠᱟᱱᱟ, ᱵᱩᱡᱷᱟᱹᱣ ᱥᱮ? ᱰᱟᱠᱛᱚᱨ? ᱦᱳᱭ᱾ ᱟᱹᱵᱤᱱ ᱫᱚ ᱪᱤᱞᱤ ᱠᱟᱱ ᱛᱮᱵᱤᱱ? ᱮᱱᱟ ᱢᱟ, ᱰᱟᱠᱛᱚᱨ ᱰᱨᱮᱥ ᱤᱧ ᱦᱚᱨᱚᱜ ᱠᱟᱜᱼᱟ, ᱵᱟᱭ ᱴᱷᱤᱠᱟᱹᱧ ᱠᱟᱱᱟ, ᱟᱨ ᱠᱩᱞᱤᱧ ᱠᱟᱱᱟ, "ᱪᱤᱞᱤ ᱠᱟᱱᱟ ᱵᱤᱱ?" ᱢᱟᱱᱮ ᱫᱚ? ᱟᱹᱞᱤᱧ ᱜᱮ ᱰᱟᱠᱛᱚᱨ᱾ ᱰᱟᱠᱛᱚᱨ ᱫᱚ ᱟᱹᱵᱤᱱ ᱜᱮ? ᱟᱫᱚ ᱟᱞᱮ ᱚᱲᱟᱜ ᱨᱮᱵᱤᱱ ᱴᱚᱦᱞᱟᱣ ᱵᱟᱲᱟᱜ ᱠᱟᱱᱟ, ᱟᱨ ᱤᱧ ᱵᱤᱱ ᱠᱩᱞᱤᱧ ᱠᱟᱱᱟ, "ᱚᱠᱚᱭ ᱠᱟᱱᱟ ᱵᱤᱱ?" ᱟᱫᱚ ᱚᱠᱟ ᱥᱮᱱ ᱵᱤᱱ ᱪᱟᱞᱟᱣ ᱞᱮᱱᱟ? ᱟᱹᱞᱤᱧᱟᱜ ᱠᱟᱹᱢᱤ ᱛᱟᱦᱮᱸ ᱠᱟᱱᱟ, ᱚᱱᱛᱮ ᱨᱮ ᱯᱮᱥᱮᱱᱴ ᱧᱮᱞ ᱨᱮᱱᱟᱜ᱾ ᱚ ᱦᱚᱸ᱾ ᱟᱫᱚ ᱪᱟᱵᱟ ᱠᱮᱫ ᱛᱮᱞᱤᱧ, ᱟᱫᱚᱞᱤᱧ ᱨᱩᱣᱟᱹᱲ ᱠᱟᱱᱟ᱾ ᱚᱱᱛᱮ ᱧᱮᱞ ᱵᱟᱲᱟ ᱠᱟᱛᱮ ᱵᱤᱱ ᱨᱩᱣᱟᱹᱲ ᱮᱱᱟ? ᱦᱳᱭ, ᱦᱳᱭ, ᱟᱹᱛᱩ ᱨᱮᱜᱮ ᱛᱮᱦᱮᱧ ᱫᱚ ᱯᱮᱥᱮᱱᱴ ᱠᱚ ᱛᱟᱦᱮᱸ ᱠᱟᱱᱟ ᱥᱮ᱾ ᱱᱟᱯᱟᱭᱮᱱᱟ, ᱧᱮᱯᱮᱞ ᱦᱩᱭᱱᱟ᱾ ᱟᱪᱪᱷᱟ, ᱟᱪᱪᱷᱟ, ᱢᱟᱥᱮ ᱞᱟᱹᱭ ᱵᱤᱱ, ᱚᱠᱟ ᱛᱮᱵᱤᱱ ᱦᱮᱡ ᱞᱮᱱᱟ? ᱟᱹᱞᱤᱧ ᱵᱟ? ᱦᱳᱭ᱾ ᱟᱫᱚ ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱥᱮ ᱢᱮᱰᱟᱢ? ᱟᱫᱚ ᱨᱮᱵᱮᱱ ᱟᱹᱵᱤᱱ ᱥᱮ ᱵᱟᱝᱟ, ᱮᱴᱠᱮᱴᱚᱬᱮ ᱢᱟ ᱟᱹᱰᱤ ᱢᱟᱨᱟᱝ ᱮᱴᱠᱮᱴᱚᱬᱮ ᱟᱹᱜᱩ ᱠᱟᱛᱮ ᱞᱤᱧ ᱦᱮᱡ ᱟᱠᱟᱱᱟ, ᱵᱩᱡᱷᱟᱹᱣ᱾ ᱟᱹᱵᱤᱱ ᱜᱮ ᱦᱟᱸᱜ ᱚᱱᱟ ᱠᱟᱹᱢᱤ ᱫᱚᱵᱤᱱ ᱜᱟᱱ ᱫᱟᱲᱮᱭᱟᱜᱼᱟ᱾ ᱟᱫᱚᱞᱤᱧ ᱞᱟᱹᱭᱟ ᱥᱮ ᱵᱟᱝᱟ? ᱞᱟᱹᱭ ᱵᱤᱱ᱾ ᱞᱟᱹᱭᱟᱞᱤᱧ? ᱦᱳᱭ᱾ ᱱᱚᱜᱼᱚᱭ ᱧᱮᱞ ᱵᱤᱱ ᱢᱮᱰᱟᱢ᱾ ᱪᱮᱫ ᱱᱚᱛᱮ ᱵᱤᱱ ᱰᱷᱟᱠᱟ ᱦᱤᱡᱩᱜ ᱠᱟᱱᱟ? ᱯᱨᱚᱵᱞᱮᱢ ᱵᱤᱱ ᱞᱟᱹᱭᱟ ᱥᱮ? ᱟᱹᱵᱤᱱ ᱢᱟ ᱪᱮᱛᱟᱱ ᱪᱮᱛᱟᱱ ᱛᱮᱵᱤᱱ ᱠᱚᱭᱚᱜ ᱠᱮᱜᱼᱟ, ᱱᱚᱛᱮ ᱠᱟᱹᱴᱤᱡ ᱠᱚᱭᱚᱜ ᱵᱤᱱ ᱞᱟᱛᱟᱨ ᱥᱮᱱ᱾ ᱮᱱᱟ ᱢᱟ, ᱱᱚᱣᱟ ᱫᱚ ᱪᱮᱫ ᱤᱧ ᱧᱮᱞ ᱡᱚᱝᱟᱜ ᱠᱟᱱᱟ? ᱠᱩᱠᱢᱩ ᱛᱮ ᱥᱮ ᱥᱟᱹᱨᱤ ᱛᱮᱜᱮ? ᱥᱟᱹᱨᱤ ᱛᱮᱜᱮ, ᱥᱟᱹᱨᱤ ᱛᱮᱜᱮ ᱢᱮᱰᱟᱢ᱾ ᱟᱹᱵᱤᱱ ᱢᱟ ᱠᱚᱲᱟ ᱦᱚᱲ ᱠᱟᱱᱟ ᱵᱤᱱ ᱥᱮ? ᱟᱫᱚ ᱪᱤᱠᱟᱹ ᱛᱮᱵᱤᱱ ᱯᱨᱮᱜᱱᱮᱱᱴ? ᱢᱮᱰᱟᱢ, ᱯᱨᱮᱜᱱᱮᱱᱴ ᱫᱚ ᱵᱟᱝᱟ᱾ ᱟᱫᱚ? ᱱᱚᱣᱟ ᱫᱚ ᱟᱹᱞᱤᱧ ᱫᱚ ᱵᱩᱡᱷᱟᱹᱣ᱾ ᱦᱮᱸ᱾ ᱯᱮᱴᱩᱠ ᱨᱟᱝᱠᱷᱟ ᱦᱚᱲ ᱠᱟᱱᱟᱞᱤᱧ᱾ ᱟᱪᱪᱷᱟ᱾ ᱵᱟᱵᱟᱨ ᱛᱷᱟᱹᱨᱤ ᱫᱟᱠᱟ ᱞᱤᱧ ᱡᱚᱢᱟ᱾ ᱟᱫᱚ ᱦᱚᱲ ᱢᱟ ᱢᱤᱢᱤᱫ ᱛᱷᱟᱹᱨᱤ ᱠᱚ ᱡᱚᱢᱟ, ᱚᱱᱟ ᱠᱷᱚᱱ ᱡᱩᱴᱤ ᱢᱤᱫ ᱵᱚᱠᱟ ᱜᱟᱱ ᱠᱚ ᱡᱚᱢᱟ, ᱟᱹᱵᱤᱱ ᱵᱟᱨ ᱛᱷᱟᱹᱨᱤ ᱵᱤᱱ ᱡᱚᱢᱟ? ᱵᱟᱨ ᱛᱷᱟᱹᱨᱤ ᱡᱚᱢ ᱡᱚᱢ ᱛᱮ ᱚᱠᱛᱚ ᱱᱚᱝᱠᱟ ᱡᱟᱭᱜᱟ ᱨᱮ ᱟᱹᱜᱩ ᱥᱮᱴᱮᱨ ᱠᱮᱫ ᱞᱤᱧᱟᱭ᱾ ᱦᱮᱸ᱾ ᱵᱩᱡᱷᱟᱹᱣ? ᱟᱪᱪᱷᱟ᱾ ᱱᱚᱜᱼᱚ ᱱᱟ ᱠᱚᱢ ᱩᱢᱮᱨ ᱨᱮᱜᱮ ᱱᱚᱣᱟ ᱢᱟ ᱠᱷᱟᱹᱞᱤ ᱵᱷᱚᱪ ᱵᱷᱚᱪᱚ ᱢᱟᱲᱟᱝ ᱥᱮᱱ ᱜᱮ ᱚᱰᱚᱠ ᱠᱟᱱᱟ᱾ ᱚᱦᱚ᱾ ᱪᱮᱫ ᱞᱤᱧ ᱪᱤᱠᱟᱹᱭᱟ, ᱚᱱᱟ ᱠᱷᱟᱹᱛᱤᱨ ᱟᱹᱵᱤᱱ ᱴᱷᱮᱡ ᱞᱤᱧ ᱦᱮᱡ ᱟᱠᱟᱱᱟ, ᱡᱟᱦᱟᱱᱟᱜ ᱜᱮ ᱦᱚᱨ ᱰᱟᱦᱟᱨ ᱩᱫᱩᱜ ᱟᱹᱞᱤᱧ ᱵᱤᱱ᱾ ᱟᱹᱰᱤ ᱢᱟᱨᱟᱝ ᱱᱚᱣᱟ ᱢᱟ ᱮᱴᱠᱮᱴᱚᱬᱮ ᱦᱩᱭᱮᱱᱟ᱾ ᱜᱟᱱᱚᱜᱼᱟ ᱥᱮ ᱵᱟᱝᱟ? ᱱᱚᱣᱟ ᱢᱟ ᱟᱹᱰᱤ ᱠᱨᱤᱴᱤᱠᱟᱞ ᱠᱮᱥ ᱠᱟᱱᱟ᱾ ᱵᱟᱝᱟ, ᱵᱟᱝᱟ, ᱱᱚᱣᱟ ᱫᱚ ᱵᱟᱹᱧ ᱫᱟᱲᱮᱭᱟᱜᱼᱟ, ᱢᱟᱱᱟ ᱨᱩᱣᱟᱹᱲ ᱠᱟᱹᱧ᱾ ᱵᱩᱡᱷᱟᱹᱣ ᱥᱮ? ᱱᱚᱣᱟ ᱫᱚ ᱪᱮᱫ ᱵᱤᱱ ᱪᱤᱠᱟᱹᱭᱟ? ᱵᱟᱝᱟ ᱟᱞᱚᱵᱤᱱ ᱞᱟᱹᱭᱟ, ᱵᱩᱡᱷᱟᱹᱣ ᱥᱮ ᱢᱮᱰᱚᱢ? ᱵᱟᱝᱟ ᱟᱞᱚᱵᱤᱱ ᱞᱟᱹᱭᱟ, ᱩᱰᱤ ᱠᱚᱥᱴᱚ ᱛᱮ ᱤᱠᱲᱩᱢ ᱟᱛᱮ ᱡᱟᱸᱜᱟ ᱞᱤᱧ ᱡᱚᱴᱮᱫ ᱠᱟᱜᱼᱟ, ᱵᱟᱝᱟ ᱟᱞᱚᱵᱤᱱ ᱞᱟᱹᱭᱟ᱾ ᱴᱷᱮᱞᱟᱣ ᱨᱩᱣᱟᱹᱲᱮᱫ ᱞᱤᱧ ᱛᱟᱦᱮᱸᱫ ᱟᱭ, ᱵᱩᱡᱷᱟᱹᱣ? ᱮᱱᱛᱮ ᱨᱮᱦᱚᱸ ᱞᱤᱧ ᱩᱸᱜᱩᱫ ᱮᱱ ᱜᱮᱭᱟ᱾ ᱢᱟᱱᱮ ᱟᱹᱰᱤ ᱵᱤᱱ ᱠᱚᱥᱴᱚ ᱠᱮᱜᱼᱟ᱾ ᱟᱹᱰᱤ ᱞᱤᱧ ᱠᱚᱥᱴᱚ ᱠᱟᱜᱼᱟ᱾ ᱠᱟᱛᱷᱟ ᱫᱚ ᱦᱩᱭᱩᱜ ᱠᱟᱱᱟ, ᱡᱩᱫᱤ ᱵᱟᱝᱟ ᱵᱤᱱ ᱞᱟᱹᱭᱮᱜᱼᱟ ᱥᱮ, ᱢᱟᱱᱮ ᱩᱰᱤ ᱢᱟᱨᱟᱝ ᱮᱴᱠᱮᱴᱚᱬᱮ ᱦᱩᱭᱩᱜ ᱛᱤᱧᱟ ᱤᱧᱟᱹᱜ᱾ ᱵᱩᱡᱷᱟᱹᱣ ᱥᱮ ᱢᱮᱰᱚᱢ? ᱦᱮᱸ᱾ ᱠᱟᱛᱷᱟ ᱫᱚ ᱦᱩᱭᱩᱜ ᱠᱟᱱᱟ, ᱢᱤᱫᱴᱟᱝ ᱵᱟᱝ, ᱵᱟᱨᱭᱟ ᱵᱟᱝ, ᱯᱮᱭᱟ ᱵᱟᱝ, ᱯᱩᱱᱭᱟᱹ ᱵᱟᱝ, ᱢᱚᱬᱮ, ᱛᱩᱨᱩᱭ, ᱥᱟᱛ, ᱟᱴ, ᱱᱚ, 10, 10 ᱴᱤ ᱫᱷᱟᱹᱵᱤᱡ ᱦᱚᱸ, ᱦᱮᱸ, ᱢᱟᱱᱮ ᱵᱟᱯᱞᱟ ᱯᱨᱚᱥᱛᱟᱵ ᱯᱩᱨᱟᱹ ᱨᱟᱹᱯᱩᱫ ᱩᱛᱟᱹᱨ ᱟᱠᱟᱱᱟ᱾ ᱨᱟᱹᱯᱩᱫ ᱮᱱ ᱛᱟᱢᱟ? ᱯᱩᱨᱟᱹ ᱨᱟᱹᱯᱩᱫ, ᱚᱠᱚᱭ ᱦᱚᱸ ᱵᱟᱠᱚ ᱠᱩᱥᱤᱭᱟᱜ᱾ ᱪᱤᱠᱟᱹᱛᱮ, ᱫᱷᱚᱱ ᱥᱚᱢᱯᱚᱛᱤ ᱠᱚ ᱵᱟᱹᱱᱩᱜ ᱛᱟᱯᱮᱭᱟ? ᱢᱮᱱᱟᱜ ᱛᱟᱞᱮᱭᱟ ᱫᱷᱚᱱ ᱥᱚᱢᱯᱚᱛᱤ᱾ ᱟᱫᱚ ᱛᱚᱵᱮ ᱚᱲᱟᱜ ᱫᱩᱣᱟᱹᱨ ᱴᱷᱤᱠ ᱵᱟᱝ ᱛᱟᱦᱮᱸ ᱠᱟᱱᱟ? ᱢᱮᱱᱟᱜ ᱜᱮᱭᱟ, ᱦᱚᱞᱟ ᱢᱟᱦᱫᱮᱨ ᱜᱤᱧ ᱫᱟᱞᱚᱵ ᱦᱚᱪᱚ ᱠᱟᱜᱼᱟ, ᱵᱩᱡᱷᱟᱹᱣ᱾ ᱟᱫᱚ ᱪᱮᱫ ᱠᱷᱟᱹᱛᱤᱨ ᱠᱚ ᱨᱤᱡᱮᱠᱴ ᱠᱮᱫ ᱢᱮᱭᱟ? ᱞᱟᱡ ᱠᱷᱟᱹᱛᱤᱨ᱾ ᱱᱚᱜᱼᱚᱭ ᱱᱚᱣᱟ ᱞᱟᱡ ᱠᱷᱟᱹᱛᱤᱨ᱾ ᱦᱮᱸ, ᱫᱟᱵᱟ ᱧᱚᱜ ᱠᱟᱜ ᱵᱤᱱ᱾ ᱫᱟᱵᱟᱣ ᱛᱮᱦᱚᱸ ᱵᱟᱝ ᱵᱚᱞᱚᱱ ᱠᱟᱱᱟ ᱵᱷᱤᱛᱤᱨ ᱯᱟᱥᱴᱟ᱾ ᱢᱟᱱᱮ ᱱᱚᱜᱼᱚᱭ ᱱᱚᱣᱟ ᱠᱷᱟᱹᱛᱤᱨ ᱯᱩᱨᱟᱹ ᱨᱤᱡᱮᱠᱴ, ᱵᱩᱡᱷᱟᱹᱣ? ᱟᱪᱪᱷᱟ, ᱟᱪᱪᱷᱟ, ᱞᱟᱡ ᱠᱷᱟᱹᱛᱤᱨ ᱵᱟᱠᱚ ᱠᱩᱥᱤᱭᱟᱜ ᱵᱤᱱᱟ᱾ ᱢᱤᱫᱴᱟᱝ ᱠᱩᱲᱤ ᱢᱟ ᱡᱷᱚᱛᱚᱱᱟᱜ ᱮ ᱨᱮᱵᱮᱱ ᱱᱟᱭ᱾ ᱟᱪᱪᱷᱟ᱾ ᱵᱩᱡᱷᱟᱹᱣ? ᱟᱸᱜᱤᱨ ᱠᱟᱛᱷᱟ ᱦᱚᱸᱭ ᱢᱮᱛᱟ ᱫᱤᱧᱟ᱾ ᱦᱮᱸ᱾ ᱟᱫᱚ ᱚᱱᱟ ᱠᱷᱩᱵ ᱰᱷᱟᱵᱠᱟ ᱰᱷᱟᱵᱩᱞ ᱫᱚᱛᱚᱧ ᱦᱚᱨᱚᱜ ᱞᱮᱜᱼᱟ ᱥᱮ, ᱵᱟᱭ ᱴᱷᱤᱠᱟᱹ ᱞᱮᱜᱼᱟ ᱪᱮᱫ ᱪᱚ᱾ ᱟᱸᱜᱤᱨ ᱡᱚᱠᱷᱟ, ᱡᱟᱦᱟᱸ ᱛᱤᱱ ᱡᱚᱠᱷᱟᱧ ᱤᱫᱤᱭ ᱠᱟᱱᱟ, ᱢᱩᱡ ᱫᱚ ᱵᱟᱭ ᱜᱮᱨ ᱠᱤᱫᱤᱧᱟᱭ ᱛᱟᱞᱟ ᱞᱟᱡ ᱨᱮᱫᱚ᱾ ᱦᱮᱸ᱾ ᱟᱫᱚ ᱚᱱᱟ ᱫᱚᱛᱚ ᱛᱩᱞ ᱠᱟᱛᱮ ᱫᱚ ᱵᱟᱹᱧ ᱜᱟᱹᱫᱩᱨ ᱮᱱᱟ ᱨᱟᱫ ᱨᱟᱫ᱾ ᱧᱮᱞ ᱧᱟᱢ ᱠᱮᱫ ᱛᱟᱢᱟᱭ ᱞᱟᱡ ᱢᱟᱭ ᱧᱮᱞ ᱠᱮᱫ ᱵᱚᱜᱚᱡ ᱟᱠᱟᱱ ᱞᱮᱠᱟ ᱪᱮᱛᱟ, ᱢᱟᱱᱮ ᱵᱟᱦᱨᱮ ᱥᱮᱱ ᱜᱮ ᱚᱰᱚᱠ ᱦᱮᱡ ᱟᱠᱟᱱᱟ᱾ ᱮ ᱦᱮᱸ, ᱚᱱᱟ ᱛᱮᱜᱮ ᱨᱤᱡᱮᱠᱴ᱾ ᱚᱸᱰᱮ ᱠᱷᱚᱱᱮ ᱫᱟᱹᱲ ᱨᱩᱣᱟᱹᱲ ᱮᱱᱟ᱾ ᱢᱟᱱᱮ ᱟᱛᱨᱟ ᱦᱚᱲ ᱠᱷᱚᱱ ᱦᱚᱸᱭ ᱫᱟᱹᱲ ᱨᱩᱣᱟᱹᱲᱟᱜ ᱢᱮ᱾ ᱟᱹᱰᱤ ᱫᱩᱠ ᱨᱮᱱᱟᱜ ᱠᱟᱛᱷᱟ, ᱚᱱᱟ ᱠᱷᱟᱹᱛᱤᱨ ᱯᱷᱟᱭᱱᱟᱞ ᱤᱧ ᱵᱷᱟᱹᱵᱤ ᱠᱮᱜᱼᱟ, ᱵᱟᱝᱟ, ᱡᱟᱦᱟᱱᱟᱜ ᱜᱮ ᱪᱤᱠᱟᱹ ᱦᱩᱭᱩᱜᱼᱟ᱾ ᱟᱨ ᱤᱧ ᱟᱭᱳ ᱚᱲᱟᱜ ᱨᱮ ᱟᱢ ᱟᱭᱳ ᱦᱚᱸ ᱢᱮᱱᱟᱭᱟ? ᱥᱮᱛᱟᱜ, ᱛᱤᱠᱤᱱ, ᱟᱹᱭᱩᱵ, ᱥᱤᱸᱜᱟᱹᱲ, ᱡᱟᱦᱟᱸ ᱛᱤᱱ ᱨᱮᱜᱮ, ᱡᱟᱹᱯᱤᱫ ᱮᱵᱷᱮᱱ ᱠᱟᱛᱮᱫ ᱦᱚᱸ, ᱛᱟᱞᱟ ᱧᱤᱫᱟᱹ ᱦᱚᱸ, ᱵᱷᱳᱨ ᱵᱷᱳᱨ ᱦᱚᱸ᱾ ᱪᱤᱠᱟᱹᱭᱮᱫ ᱢᱮ? ᱮᱜᱮᱨᱤᱧ ᱠᱟᱱᱟ᱾ ᱤᱧ ᱫᱚ ᱱᱚᱜᱼᱚᱭ ᱱᱚᱣᱟ᱾ ᱡᱚᱢᱟᱜ ᱠᱚᱢ ᱠᱚᱭᱮ ᱠᱟᱱᱟ᱾ ᱡᱚᱢ ᱠᱷᱟᱹᱛᱤᱨ ᱞᱟᱡ ᱢᱚᱴᱟᱭᱮᱱ ᱛᱟᱢᱟ, ᱱᱤᱛᱚᱜ ᱞᱟᱡ ᱠᱷᱟᱹᱛᱤᱨ ᱵᱟᱠᱚ ᱠᱩᱥᱤᱭᱟᱢ ᱠᱟᱱᱟ᱾ ᱞᱚᱜᱚᱱ ᱵᱟᱹᱦᱩ ᱟᱹᱜᱩ ᱠᱚᱢ, ᱤᱧ ᱪᱚᱸᱫᱟ ᱵᱟᱥᱟᱝ ᱵᱟᱹᱧ ᱫᱟᱲᱮᱭᱟᱜ ᱠᱟᱱᱟ, ᱵᱟᱠᱷᱟᱡ ᱟᱢ ᱠᱟᱹᱢᱤ ᱢᱮ, ᱤᱧ ᱠᱟᱹᱢᱤ ᱵᱟᱹᱧ ᱫᱟᱲᱮᱭᱟᱜ ᱠᱟᱱᱟ᱾ ᱵᱚᱲᱚ ᱢᱩᱥᱠᱤᱞ ᱟᱠᱟᱱᱟᱧ, ᱵᱩᱡᱷᱟᱹᱣ ᱥᱮ? ᱢᱩᱥᱠᱤᱞ ᱠᱟᱛᱷᱟ᱾ ᱧᱮᱞᱚᱜ ᱛᱮᱢᱟ ᱵᱮᱥ ᱜᱮᱢ ᱧᱮᱞᱚᱜ ᱠᱟᱱᱟ᱾ ᱚᱱᱟ ᱠᱷᱟᱹᱛᱤᱨ ᱡᱟᱦᱟᱱᱟᱜ ᱜᱮ ᱪᱤᱠᱟᱹᱭ ᱵᱤᱱ᱾ ᱚᱱᱟ ᱞᱟᱡ ᱠᱷᱟᱹᱛᱤᱨ ᱜᱮ ᱵᱟᱠᱚ ᱚᱯᱟᱨᱮᱥᱚᱱ ᱜᱚᱫ ᱠᱟᱜ ᱛᱤᱧ ᱵᱤᱱ ᱢᱮᱰᱟᱢ, ᱚᱯᱟᱨᱮᱥᱚᱱ᱾ ᱚᱯᱟᱨᱮᱥᱚᱱ ᱞᱟᱹᱜᱤᱫ ᱫᱚ ᱟᱹᱰᱤ ᱜᱟᱱ ᱴᱟᱠᱟ ᱫᱚᱨᱠᱟᱨᱚᱜᱼᱟ᱾ ᱦᱟᱯᱮ, ᱦᱟᱯᱮ ᱛᱚᱵᱮᱧ ᱜᱟᱵᱞᱟ ᱨᱩᱣᱟᱹᱲ ᱞᱮᱜᱮ, ᱟᱫᱚᱧ ᱨᱩᱣᱟᱹᱲ ᱞᱮᱱ ᱜᱮ, ᱵᱟᱝ ᱜᱟᱱᱚᱜᱼᱟ ᱯᱩᱭᱥᱟᱹ᱾ ᱟᱸᱡᱚᱢ ᱵᱤᱱ, ᱟᱸᱡᱚᱢ ᱵᱤᱱ᱾ ᱦᱮᱸ? ᱡᱚᱠᱷᱚᱱ ᱩᱱᱟᱹᱜ ᱠᱚᱥᱴᱚ ᱟᱛᱮ ᱱᱚᱰᱮ ᱵᱤᱱ ᱥᱮᱴᱮᱨ ᱟᱠᱟᱱᱟ, ᱤᱧᱟᱹᱜ ᱯᱚᱭᱥᱟ ᱛᱤᱧ ᱚᱯᱟᱨᱮᱥᱚᱱ ᱛᱟᱵᱤᱱᱟ᱾ ᱦᱮᱸ᱾ ᱢᱮᱱᱠᱷᱟᱱ ᱢᱤᱫᱴᱤᱡ ᱠᱟᱹᱢᱤ ᱦᱩᱭ ᱟᱵᱤᱱᱟ᱾ ᱪᱮᱫ ᱠᱟᱹᱢᱤ ᱢᱟᱥᱮ? ᱤᱧᱟᱹᱜ ᱠᱟᱛᱷᱟ ᱨᱮ ᱨᱮᱵᱮᱱ ᱦᱩᱭ ᱟᱵᱤᱱᱟ᱾ ᱦᱚᱸ, ᱚᱠᱟ ᱠᱟᱛᱷᱟ ᱢᱟ ᱞᱟᱹᱭ ᱢᱮ᱾ ᱟᱞᱮ ᱚᱲᱟᱜ ᱨᱮ ᱤᱧ ᱵᱟᱠᱷᱨᱟ ᱪᱚᱸᱫᱟ ᱠᱚ ᱟᱨ ᱚᱱᱟ ᱠᱟᱹᱢᱤ ᱠᱚ ᱤᱧᱟᱹᱜ ᱜᱩᱛᱤ ᱫᱚᱨᱠᱟᱨ ᱥᱮ ᱪᱮᱫ? ᱜᱩᱛᱤ ᱫᱚᱨᱠᱟᱨ, ᱦᱳᱭ᱾ ᱚ ᱦᱚᱸ᱾ ᱦᱚᱲᱤᱧ ᱯᱟᱱᱛᱮ ᱵᱟᱲᱟᱭᱮᱫ ᱠᱚᱣᱟ ᱟᱞᱮ ᱟᱹᱛᱩ ᱨᱮᱱ, ᱚᱠᱚᱭ ᱦᱚᱸ ᱵᱟᱠᱚ ᱨᱮᱵᱮᱱᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱦᱚᱥᱯᱤᱴᱟᱞ ᱥᱮᱱ ᱦᱚᱸᱧ ᱪᱟᱞᱟᱣ ᱞᱮᱱ ᱛᱟᱦᱮᱸᱫ᱾ ᱚᱱᱛᱮ ᱨᱮᱦᱚᱸ ᱚᱠᱚᱭ ᱦᱚᱸ ᱵᱟᱹᱧ ᱧᱟᱢ ᱞᱮᱫ ᱠᱚᱣᱟ᱾ ᱦᱳᱭ᱾ ᱴᱷᱤᱠ ᱜᱮᱭᱟ, ᱴᱷᱤᱠ ᱜᱮᱭᱟᱧ ᱨᱮᱵᱮᱱᱟ᱾ ᱱᱚᱜᱼᱚ ᱱᱚᱣᱟ ᱞᱟᱡ ᱠᱷᱟᱹᱛᱤᱨᱤᱧ ᱨᱮᱵᱮᱱᱟ, ᱜᱩᱛᱤᱧ ᱠᱷᱟᱴᱟᱜᱼᱟ, ᱥᱮᱛᱟᱜ ᱟᱹᱭᱩᱵ ᱵᱟᱹᱴᱤ ᱴᱟᱹᱴᱤᱭᱟᱹᱧ ᱜᱟᱥᱟᱣᱟ, ᱛᱟᱯᱚᱨᱮ ᱟᱨᱦᱚᱸ ᱫᱟᱠᱟ ᱦᱚᱸᱧ ᱪᱚᱸᱫᱟ ᱟᱵᱤᱱᱟ, ᱩᱛᱩ ᱦᱚᱸᱧ ᱪᱚᱸᱫᱟ ᱟᱵᱤᱱᱟ, ᱞᱟᱹᱭᱟᱵᱤᱱ ᱡᱩᱫᱤ, ᱦᱮᱸ, ᱡᱮ ᱞᱩᱜᱽᱲᱤ ᱞᱟᱯᱚ ᱡᱷᱚᱛᱚ ᱪᱚᱠᱞᱟᱣ ᱠᱟᱛᱮ ᱤᱧ ᱯᱩᱨᱟᱹ ᱥᱟᱹᱭᱛᱤ ᱠᱟᱛᱮ ᱤᱧ ᱫᱚᱦᱚ ᱠᱟᱜ ᱛᱟᱵᱤᱱᱟ, ᱢᱮᱱᱠᱷᱟᱱ ᱤᱧᱟᱹᱜ ᱞᱟᱡ ᱠᱚᱢ ᱜᱚᱫ ᱠᱟᱜ ᱛᱤᱧ ᱢᱮ᱾ ᱱᱤᱦᱟᱹᱛᱤ, ᱱᱤᱦᱟᱹᱛᱤ᱾ ᱟᱹᱵᱤᱱ ᱱᱚᱣᱟ ᱨᱮᱱᱟᱜ ᱜᱮᱨᱮᱱᱴᱤ ᱤᱢᱟᱹᱧ ᱵᱤᱱ, ᱤᱧ ᱟᱹᱵᱤᱱᱟᱜ ᱠᱟᱹᱢᱤ ᱨᱮᱱᱟᱜ ᱜᱮᱨᱮᱱᱴᱤᱧ ᱮᱢᱟ ᱵᱤᱱᱟ᱾ ᱰᱚᱠᱴᱚᱨ ᱠᱟᱹᱱᱟᱹᱧ ᱢᱟᱱᱮ ᱚᱱᱟ ᱫᱚᱧ ᱵᱩᱡᱷᱟᱹᱣ ᱫᱟᱲᱮᱭᱟᱜ ᱠᱟᱱ ᱜᱮᱭᱟ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ, ᱛᱮᱦᱮᱧ ᱠᱷᱚᱱ ᱢᱤᱫ ᱥᱮᱨᱢᱟ ᱤᱧ ᱚᱲᱟᱜ ᱨᱮ ᱛᱟᱦᱮᱸ ᱦᱩᱭᱟᱢᱟ᱾ ᱚ, ᱱᱚᱰᱮ ᱜᱮ ᱛᱟᱦᱮᱸ ᱦᱩᱭᱟᱹᱧᱟ ᱵᱟ? ᱦᱳᱭ᱾ ᱛᱟᱦᱮᱸ ᱠᱟᱛᱮ ᱡᱷᱚᱛᱚ ᱠᱟᱹᱢᱤ ᱦᱩᱭᱩᱜᱼᱟ᱾ ᱢᱤᱫ ᱥᱮᱨᱢᱟ ᱛᱮ ᱯᱩᱨᱟᱹ ᱪᱚᱯᱚᱫ ᱪᱟᱵᱟᱜ ᱛᱤᱧᱟ᱾ ᱪᱚᱯᱚᱫ ᱪᱟᱵᱟᱜ ᱛᱟᱢᱟ, ᱯᱩᱨᱟᱹ ᱵᱮᱥ ᱠᱟᱛᱮ ᱚᱲᱟᱜ ᱮᱢ ᱪᱟᱞᱟᱜᱼᱟ᱾ ᱴᱷᱤᱠ ᱜᱮᱭᱟ ᱛᱚᱵᱮ᱾ ᱜᱮᱨᱮᱱᱴᱤᱧ ᱮᱢᱟᱢ ᱠᱟᱱᱟ᱾ ᱴᱷᱤᱠ ᱜᱮᱭᱟ᱾ ᱵᱟᱵᱟᱨᱮ, ᱵᱟᱵᱟᱨᱮ, ᱵᱟᱵᱟᱨᱮ᱾ ᱱᱚᱜᱼᱚ ᱱᱚᱣᱟ ᱞᱟᱡ ᱦᱚᱵᱚᱨ ᱟᱛᱮᱫ ᱵᱟᱹᱴᱤ ᱜᱟᱥᱟᱣ ᱢᱟ ᱡᱟᱦᱟᱸ ᱢᱩᱥᱠᱤᱞ ᱵᱩᱡᱷᱟᱹᱜ ᱠᱟᱱᱟ ᱥᱮ, ᱱᱚᱣᱟ ᱫᱚ ᱤᱧᱤᱧ ᱵᱟᱲᱟᱭᱟ ᱟᱨ ᱪᱚᱴ ᱪᱟᱸᱫᱚ ᱜᱮᱭ ᱵᱟᱲᱟᱭᱟ᱾ ᱵᱟᱯᱟᱨᱮ, ᱵᱟᱝ ᱜᱟᱥᱟᱣ ᱛᱮᱦᱚᱸ ᱵᱟᱝ ᱜᱟᱱᱚᱜ ᱠᱟᱱᱟ, ᱵᱟᱝ ᱜᱟᱥᱟᱣ ᱛᱮᱦᱚᱸ ᱵᱟᱝ ᱜᱟᱱᱚᱜ ᱠᱟᱱᱟ᱾ ᱡᱩᱫᱤ ᱵᱟᱹᱧ ᱜᱟᱥᱟᱣᱮᱫᱼᱟ, ᱱᱟᱛᱮ ᱤᱧᱟᱹᱜ ᱚᱯᱟᱨᱮᱥᱚᱱ ᱵᱟᱭ ᱦᱩᱭᱩᱜᱼᱟ, ᱞᱟᱡ ᱵᱟᱝ ᱠᱚᱢᱚᱜ ᱛᱤᱧᱟ᱾ ᱡᱚᱢ ᱡᱚᱠᱷᱟᱜ ᱢᱟ ᱨᱟᱹᱥᱠᱟᱹ ᱛᱤᱧ ᱡᱚᱢ ᱠᱟᱜ, ᱡᱟᱦᱟᱸ ᱜᱚᱫ ᱟᱠᱟᱱ ᱜᱮ᱾ ᱤᱠᱲᱩᱢ ᱤᱠᱲᱩᱢ ᱛᱮ ᱨᱮᱦᱚᱸᱧ ᱜᱟᱥᱟᱣᱟ, ᱛᱟᱵᱮᱨ ᱛᱟᱵᱮᱨ ᱛᱮ ᱨᱮᱦᱚᱸ ᱫᱟᱠᱟ ᱩᱛᱩᱧ ᱪᱚᱸᱫᱟᱭᱟ᱾ ᱡᱟᱦᱟᱸ ᱞᱮᱠᱟ ᱨᱮᱜᱮ ᱞᱟᱡ ᱠᱚᱢ ᱠᱟᱛᱮᱧ ᱥᱮᱱᱚᱜᱼᱟ᱾ ᱟᱨ ᱱᱤᱭᱟᱹ ᱫᱷᱟᱣ ᱫᱚᱧ ᱵᱟᱯᱞᱟ ᱪᱷᱤᱸᱰᱟᱹᱜᱼᱟ᱾ ᱮ ᱴᱷᱚᱭᱟ, ᱴᱷᱚᱭᱟ᱾ ᱢᱮᱰᱟᱢ, ᱤᱧ ᱫᱚ ᱱᱚᱛᱮ ᱨᱮ ᱢᱤᱱᱟᱹᱧᱟ᱾ ᱢᱮᱰᱟᱢ, ᱤᱧ ᱫᱚ ᱱᱚᱛᱮ ᱨᱮ ᱢᱤᱱᱟᱹᱧᱟ᱾ ᱮᱱᱟ ᱢᱟ, ᱤᱧ ᱫᱚ ᱱᱚᱛᱮ ᱨᱮ ᱫᱟᱠᱟ ᱨᱤᱧ ᱦᱚᱦᱚ ᱡᱚᱝᱟᱜ ᱠᱟᱱᱟ᱾ ᱱᱚᱛᱮ ᱨᱮ ᱢᱤᱱᱟᱹᱧᱟ ᱢᱮᱰᱟᱢ᱾ ᱪᱮᱫ ᱪᱤᱠᱟᱹᱭᱮᱱᱟ ᱢᱮᱰᱟᱢ? ᱠᱟᱹᱢᱤ ᱠᱚᱢ ᱪᱟᱵᱟ ᱠᱮᱜᱼᱟ? ᱠᱟᱹᱢᱤ ᱠᱚ ᱚᱠᱟᱨᱮ ᱪᱟᱵᱟ ᱟᱠᱟᱱᱟ? ᱮᱱᱮ ᱜᱮᱧ ᱪᱟᱵᱟ ᱜᱚᱫᱮᱫ ᱛᱟᱦᱮᱸᱫ, ᱟᱹᱵᱤᱱ ᱦᱚᱦᱚ ᱟᱹᱫᱤᱧᱟ᱾ ᱢᱮᱱ ᱫᱚ ᱴᱟᱺᱰᱤ ᱧᱚᱜ ᱤᱧ ᱥᱮᱱ ᱞᱮᱱᱟ, ᱵᱩᱡᱷᱟᱹᱣ᱾ ᱟᱹᱵᱤᱱᱟᱜ ᱦᱚᱦᱚ ᱟᱸᱡᱚᱢ ᱛᱮ ᱫᱟᱹᱲ ᱦᱮᱡ ᱟᱠᱟᱱᱟᱹᱧ᱾ ᱟᱹᱨᱩᱵ ᱟᱠᱟᱱᱟᱹᱧ, ᱟᱹᱨᱩᱵ ᱟᱠᱟᱱᱟᱹᱧ᱾ ᱦᱳᱭ᱾ ᱦᱮᱸ, ᱦᱮᱸ᱾ ᱪᱮᱫ ᱪᱤᱠᱟᱹᱭᱮᱱᱟ ᱢᱮᱰᱟᱢ? ᱞᱟᱡ ᱠᱟᱹᱴᱤᱡ ᱚᱱᱛᱮ ᱧᱚᱜ ᱠᱟᱱ ᱥᱮ ᱵᱚᱛᱚᱨ ᱜᱮ᱾ ᱵᱚᱛᱚᱨ ᱜᱮ ᱧᱮᱞᱚᱜ ᱠᱟᱱᱟ᱾ ᱟᱨ ᱴᱷᱮᱞᱟᱣ ᱥᱟᱦᱟ ᱠᱟᱜ ᱟᱹᱧ ᱱᱚᱣᱟ ᱯᱟᱥᱴᱟ᱾ ᱦᱳᱭ, ᱦᱳᱭ᱾ ᱦᱮᱸ? ᱚᱱᱠᱟ ᱜᱟᱱ ᱠᱚᱜ ᱠᱷᱟᱱ ᱢᱟ ᱱᱚᱣᱟ ᱢᱟ ᱚᱪᱚᱜ ᱠᱟᱛᱮ ᱱᱟᱛᱮ ᱫᱮᱭᱟ ᱥᱮᱫ ᱨᱤᱧ ᱜᱟᱵᱞᱟ ᱠᱮᱭᱟ᱾ ᱵᱟᱝᱟ, ᱵᱟᱝᱟ, ᱴᱷᱤᱠ ᱜᱮᱭᱟ᱾ ᱵᱟᱝ ᱜᱟᱱᱚᱜ ᱠᱟᱱ ᱠᱷᱟᱹᱛᱤᱨ ᱛᱮ ᱪᱮᱫ ᱪᱤᱠᱟᱹᱭᱮᱱᱟ ᱢᱟᱥᱮ ᱢᱮᱰᱟᱢ ᱞᱟᱹᱭ ᱢᱮ᱾ ᱦᱮᱸ᱾ ᱟᱹᱰᱤ ᱫᱤᱱ ᱦᱩᱭᱱᱟ ᱵᱩᱡᱷᱟᱹᱣ᱾ ᱥᱳᱥᱟᱞ ᱢᱤᱰᱤᱭᱟ ᱨᱮᱭᱟᱜ ᱯᱷᱳᱴᱳ ᱜᱮ ᱵᱟᱹᱧ ᱟᱯᱞᱳᱰ ᱟᱠᱟᱫ ᱛᱤᱧᱟᱹ᱾ ᱚᱦᱚ ᱦᱚ᱾ ᱜᱟᱛᱮ ᱜᱤᱫᱽᱨᱟᱹ ᱠᱚᱠᱚ ᱵᱷᱟᱹᱵᱤᱭᱟ ᱱᱩᱭ ᱫᱚ ᱜᱚᱡ ᱮᱱᱟ ᱥᱮ ᱵᱟᱧᱪᱟᱣ ᱜᱮᱭᱟ᱾ ᱟᱫᱚ ᱪᱮᱫ ᱤᱧ ᱪᱤᱠᱟᱹᱭᱟ ᱤᱧ ᱫᱚ? ᱟᱢ ᱫᱚ ᱠᱷᱟᱹᱞᱤ ᱯᱷᱳᱴᱳ ᱩᱴᱷᱟᱹᱭ ᱢᱮ᱾ ᱚ, ᱯᱷᱳᱴᱳ ᱵᱮᱱᱟᱣ᱾ ᱦᱳᱭ, ᱵᱟᱨᱭᱟ ᱯᱮᱭᱟ ᱯᱷᱳᱴᱳᱧ ᱩᱴᱷᱟᱹᱣᱟ, ᱟᱯᱞᱳᱰ ᱛᱤᱧ ᱢᱮᱰᱟᱢ, ᱪᱮᱫ ᱤᱧ ᱞᱟᱹᱭᱮᱫ ᱛᱟᱦᱮᱸᱫ? ᱨᱤᱞᱥ ᱠᱚ ᱵᱮᱱᱟᱣ ᱵᱤᱱ ᱥᱮ, ᱤᱧ ᱦᱚᱸ ᱛᱟᱞᱟᱨᱮ ᱠᱟᱹᱴᱤᱡ ᱢᱮᱥᱟᱹᱧ ᱵᱤᱱ ᱥᱮ᱾ ᱮ ᱴᱷᱚᱭᱟ᱾ ᱦᱮᱸ? ᱠᱟᱹᱴᱤᱡ ᱱᱚᱨᱚᱢ ᱥᱟᱵ ᱢᱮᱥᱮ᱾ ᱚᱱᱟ ᱵᱚᱜᱚᱡ ᱮᱢᱟᱱᱚᱜᱼᱟ ᱵᱟ? ᱟᱫᱚ ᱤᱧ ᱵᱚᱛᱚᱨ ᱵᱤᱱ ᱵᱩᱡᱷᱟᱹᱣᱮᱫᱼᱟ᱾ ᱰᱟᱠᱛᱚᱨ ᱦᱩᱭ ᱠᱟᱛᱮ ᱵᱤᱱ ᱵᱚᱛᱚᱨᱚᱜ ᱠᱟᱱᱟ᱾ ᱦᱮᱸ, ᱡᱟᱦᱟᱸᱭ ᱠᱟᱱᱟ, ᱪᱮᱫ ᱵᱤᱱ ᱞᱟᱹᱭᱮᱫᱼᱟ? ᱟᱹᱵᱤᱱᱟᱜ ᱨᱤᱞᱥ ᱨᱮᱵᱤᱱ ᱦᱤᱨᱳ ᱧᱚᱜᱤᱧᱟ? ᱱᱚᱝᱠᱟ ᱛᱮᱢ ᱦᱤᱨᱳᱜᱼᱟ, ᱱᱚᱝᱠᱟ ᱛᱮᱫᱚ ᱵᱟᱭ ᱜᱟᱱᱚᱜᱼᱟ᱾ ᱞᱟᱡ ᱠᱚᱢ ᱯᱚᱨᱮ᱾ 2 ᱪᱟᱸᱫᱚ ᱜᱮ ᱦᱩᱭ ᱟᱠᱟᱱᱟ᱾ ᱦᱳᱭ᱾ ᱟᱨᱦᱚᱸ 10 ᱢᱟᱥ ᱢᱮᱱᱟᱜ ᱜᱮᱭᱟ᱾ ᱦᱳᱭ᱾ ᱟᱫᱚ 2 ᱪᱟᱸᱫᱚ ᱱᱚᱜᱼᱚᱭ ᱛᱟᱦᱮᱸ ᱵᱷᱤᱛᱤᱨ ᱨᱮ ᱢᱤᱫᱴᱟᱝ ᱠᱟᱛᱷᱟ ᱞᱟᱹᱭ ᱥᱟᱱᱟᱧ ᱠᱟᱱ ᱛᱟᱦᱮᱸᱫᱼᱟ, ᱢᱮᱰᱟᱢ, ᱵᱩᱡᱽ᱾ ᱚ ᱦᱚᱸ, ᱠᱟᱛᱷᱟ ᱮᱱᱟᱝ ᱥᱮᱛᱟᱜ ᱮᱢ ᱞᱟᱹᱭ ᱛᱟᱦᱮᱸᱫ, ᱞᱟᱹᱭ ᱢᱮ᱾ ᱦᱳᱭ, ᱦᱳᱭ᱾ ᱢᱟᱥᱮ, ᱢᱟᱥᱮ ᱞᱟᱹᱭ ᱢᱮ, ᱪᱮᱫ ᱠᱟᱛᱷᱟ? ᱞᱟᱹᱭ᱾ ᱦᱳᱭ᱾ ᱞᱟᱹᱭ ᱩᱛᱟᱹᱨ᱾ ᱞᱟᱹᱭ ᱢᱮ᱾ ᱞᱟᱹᱭ ᱩᱛᱟᱹᱨ᱾ ᱵᱟᱝᱟ, ᱵᱟᱝᱟ, ᱦᱟᱯᱮ, ᱞᱟᱹᱭ ᱫᱚᱢ ᱞᱟᱹᱭᱟᱹᱧᱟ ᱦᱟᱸᱜ᱾ ᱦᱮᱸ᱾ ᱢᱟᱲᱟᱝ ᱯᱷᱳᱴᱳᱭ ᱢᱮ, ᱤᱱᱟᱹ ᱛᱟᱭᱚᱢ ᱦᱟᱸᱜ ᱞᱟᱹᱭ ᱢᱮ᱾ ᱦᱚᱸ, ᱫᱮᱞᱟ, ᱴᱷᱤᱠ ᱫᱮᱞᱟ, ᱜᱮᱭᱟ᱾ ᱦᱤᱡᱩᱜ᱾ ᱦᱚᱸ᱾ ᱫᱮᱞᱟ, ᱱᱚᱰᱮ ᱦᱤᱡᱩᱜ᱾ ᱫᱮᱞᱟ, ᱫᱮᱞᱟ, ᱦᱤᱡᱩᱜ ᱢᱮ, ᱫᱮᱞᱟ᱾ ᱟᱞᱚᱵᱤᱱ ᱞᱟᱸᱫᱟᱭᱟᱹᱧᱟ, ᱢᱮᱰᱟᱢ᱾ ᱤᱧᱤᱧ ᱞᱟᱹᱭᱟ ᱡᱮ ᱟᱨᱦᱚᱸ ᱵᱤᱱ ᱢᱟᱲᱟᱝᱟ, ᱚᱱᱟ ᱠᱷᱟᱹᱛᱤᱨ ᱥᱤᱫᱷᱟᱹᱧ ᱥᱚᱵᱚᱜ ᱥᱮᱱᱚᱜ ᱠᱟᱱᱟ, ᱴᱟᱴᱠᱟ ᱜᱤᱧ ᱴᱷᱮᱞᱟᱣ ᱫᱟᱨᱟᱢᱮᱱᱟ ᱞᱟᱡ ᱛᱮ᱾ ᱟᱫᱚ ᱴᱷᱚᱭᱟ, ᱱᱚᱝᱠᱟᱢ, ᱢᱟᱱᱮ, ᱟᱹᱰᱤ ᱵᱮᱨᱮᱥ ᱴᱷᱤᱠᱮᱢ ᱦᱤᱡᱩᱜ ᱠᱟᱱᱟ, ᱞᱟᱡ ᱠᱚᱫᱚ ᱵᱟᱭ ᱵᱚᱜᱚᱡᱚᱜ ᱛᱟᱢᱟ? ᱟᱫᱚ ᱥᱯᱤᱰ ᱛᱤᱧ ᱪᱟᱞᱟᱜ ᱠᱟᱱ ᱛᱟᱦᱮᱸᱜᱼᱟ᱾ ᱵᱟᱹᱭ ᱵᱟᱹᱭᱮᱢ ᱛᱟᱲᱟᱢᱟ ᱥᱮ ᱟᱢ ᱫᱚ? ᱦᱚᱸ ᱢᱮᱰᱟᱢ, ᱡᱟᱦᱟᱸ ᱠᱟᱱ ᱜᱮ ᱞᱟᱹᱭ ᱵᱤᱱ᱾ ᱚᱠᱟᱨᱮ? ᱢᱟ, ᱢᱟ, ᱯᱷᱳᱴᱳᱭ ᱢᱮ᱾ ᱱᱤᱛ ᱜᱮ᱾ ᱡᱟᱦᱟᱸ ᱠᱟᱱ ᱜᱮ ᱟᱲᱟᱜ ᱵᱤᱱ, ᱚᱱᱟ ᱟᱲᱟᱜ ᱵᱷᱤᱛᱤᱨ ᱨᱮ, ᱟᱯᱞᱳᱰ ᱵᱷᱤᱛᱤᱨ ᱨᱮ ᱢᱤᱫᱴᱟᱝ ᱠᱟᱛᱷᱟᱧ ᱞᱟᱹᱭ ᱩᱛᱟᱹᱨᱮᱜᱼᱟ ᱢᱮᱰᱟᱢ, ᱦᱚᱸ᱾ ᱦᱚᱸ, ᱦᱚᱸ, ᱞᱟᱹᱭ ᱢᱮ᱾ ᱟᱫᱚ ᱢᱮᱰᱟᱢ, ᱦᱮᱸ, ᱟᱫᱚ ᱱᱩᱱᱟᱹᱜ ᱫᱤᱱ ᱵᱤᱱ ᱫᱮᱵᱟ ᱥᱮᱵᱟ ᱠᱤᱫᱤᱧᱟ, ᱢᱤᱫ ᱥᱮᱱ ᱛᱮ ᱫᱮᱵᱟ ᱥᱮᱵᱟ ᱠᱤᱫᱤᱧᱟ ᱵᱤᱱ ᱥᱮ? ᱚᱯᱟᱨᱮᱥᱚᱱᱤᱧ ᱠᱟᱱᱟ ᱵᱤᱱ᱾ ᱦᱳᱭ᱾ ᱢᱟᱱᱮ ᱟᱹᱵᱤᱱᱤᱡ ᱡᱟᱶᱟᱭ ᱞᱮᱠᱟ᱾ ᱡᱟᱶᱟᱭ ᱪᱮᱫ ᱠᱚᱢ ᱞᱟᱹᱭᱮᱜᱼᱟ? ᱢᱟᱱᱮ ᱟᱫᱚ ᱦᱟᱸᱜ ᱡᱟᱶᱟᱭ ᱞᱮᱠᱟ ᱢᱤᱫᱴᱮᱱ ᱨᱩᱣᱟᱹ ᱨᱮ ᱯᱟᱲᱟᱣ ᱠᱚᱜᱼᱟᱭ, ᱫᱮᱵᱟ ᱥᱮᱵᱟᱭᱟᱵᱤᱱ, ᱚᱱᱠᱟ ᱧᱚᱜ ᱜᱤᱧ ᱵᱩᱡᱷᱟᱹᱣ ᱜᱚᱫ ᱠᱮᱜᱼᱟ᱾ ᱟᱢ ᱢᱟ ᱤᱧᱮᱢ ᱫᱮᱵᱟ ᱥᱮᱵᱟᱧ ᱠᱟᱱᱟ ᱥᱮ᱾ ᱟᱢ ᱫᱚ ᱤᱧ ᱫᱚ ᱤᱭᱟᱹ ᱵᱟᱹᱴᱤ ᱴᱟᱹᱴᱤ ᱤᱧ ᱜᱟᱥᱟᱣᱟᱢ ᱠᱟᱱᱟ᱾ ᱟᱨ ᱤᱧ ᱫᱚ ᱦᱚᱲᱢᱚ ᱠᱚᱢ ᱡᱚᱛᱚᱱᱮᱫ ᱛᱤᱧᱟ, ᱱᱚᱜᱼᱚᱭ ᱞᱟᱡ ᱠᱚᱢ ᱠᱚᱢᱮᱫ ᱛᱤᱧᱟ, ᱱᱚᱣᱟ ᱦᱚᱸ ᱢᱤᱫᱴᱟᱝ ᱟᱢ ᱡᱟᱶᱟᱭ ᱞᱮᱠᱟ ᱥᱮ᱾ ᱟᱫᱚ ᱚᱱᱟ ᱠᱷᱟᱹᱛᱤᱨ ᱪᱮᱫ ᱤᱧ ᱞᱟᱹᱭᱮᱫ ᱛᱟᱦᱮᱸᱜᱼᱟ, ᱵᱩᱡᱷᱟᱹᱣ ᱥᱮ? ᱦᱮᱸ᱾ ᱠᱩᱠᱢᱩ ᱛᱤᱧ ᱧᱮᱞ ᱞᱮᱜᱼᱟ, ᱟᱞᱟᱝ ᱫᱚᱞᱟᱝ ᱵᱟᱯᱞᱟ ᱟᱠᱟᱱᱟ᱾ ᱠᱩᱠᱢᱩ ᱛᱮ, ᱠᱩᱠᱢᱩ ᱛᱮ᱾ ᱪᱮᱫ ᱠᱚᱴᱷᱮᱱ ᱞᱟᱹᱭᱮᱫ ᱠᱟᱱᱟ? ᱠᱩᱠᱢᱩ ᱛᱮᱞᱟᱝ ᱵᱟᱯᱞᱟ ᱟᱠᱟᱱᱟ, ᱦᱮᱸ᱾ ᱟᱨ ᱱᱚᱜᱼᱚ ᱱᱚᱝᱠᱟ ᱜᱮ ᱜᱟᱹᱰᱤ ᱫᱷᱟᱨᱮ ᱨᱮᱞᱟᱝ ᱛᱤᱸᱜᱩ ᱟᱠᱟᱱᱟ᱾ ᱠᱷᱟᱹᱞᱤ ᱤᱧ ᱢᱟᱧ ᱢᱮᱛᱟᱢ ᱠᱟᱱᱟ ᱥᱟᱹᱨᱤᱜᱮ, ᱢᱟᱱᱮ ᱪᱮᱫ ᱤᱧ ᱞᱟᱹᱭᱟ, ᱠᱷᱟᱹᱞᱤ ᱠᱚᱲᱟᱢ ᱢᱟ ᱵᱟᱞᱵᱟᱞᱟᱜ ᱠᱟᱱᱟ, ᱦᱟᱣᱮᱫᱚᱜ ᱠᱟᱱᱟ᱾ ᱞᱟᱹᱭ ᱢᱮᱥᱮ᱾ ᱢᱟᱱᱮᱧ ᱢᱮᱛᱟᱢ ᱠᱟᱱᱟ ᱠᱩᱠᱢᱩ ᱨᱮ᱾ ᱦᱳᱭ᱾ ᱮ ᱨᱩᱯᱟᱹᱞᱤ, ᱢᱤᱫ ᱫᱷᱟᱣ ᱪᱚᱜ ᱦᱚᱪᱚᱣᱟᱹᱧ ᱢᱮᱥᱮ᱾ ᱠᱩᱠᱢᱩ ᱛᱮ᱾ ᱠᱩᱠᱢᱩ ᱛᱮᱧ ᱢᱮᱛᱟᱜ ᱢᱮ ᱛᱟᱦᱮᱸᱫ, ᱮ ᱨᱩᱯᱟᱹᱞᱤ, ᱢᱤᱫ ᱫᱷᱟᱣ ᱪᱚᱜ ᱦᱚᱪᱚᱧ ᱢᱮᱥᱮ᱾ ᱟᱫᱚ ᱪᱮᱫ ᱮᱢ ᱢᱮᱛᱟᱫᱤᱧ ᱛᱮ ᱠᱩᱠᱢᱩ ᱛᱮ? ᱠᱩᱠᱢᱩ ᱛᱮ? ᱦᱮᱸ? ᱚᱱᱟ ᱫᱚ ᱟᱢ ᱜᱮᱢ ᱵᱟᱲᱟᱭᱟ᱾ ᱟᱢᱟᱜ ᱠᱩᱠᱢᱩ ᱨᱮ ᱤᱧᱤᱧ ᱦᱮᱡ ᱟᱠᱟᱱ ᱫᱚ᱾ ᱦᱳᱭ, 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 ᱴᱷᱤᱠ ᱠᱟᱛᱷᱟ᱾ ᱦᱳᱭ, ᱚᱱᱟ ᱠᱩᱠᱢᱩ ᱫᱚ ᱪᱷᱟᱲ, ᱚᱱᱟ ᱫᱚ ᱵᱟᱫ ᱠᱟᱜ ᱢᱮ᱾ ᱚᱱᱟ ᱠᱩᱠᱢᱩ ᱜᱮᱢ ᱞᱟᱹᱭᱟᱹᱧ ᱚᱱᱟ ᱠᱩᱠᱢᱩ ᱫᱚ ᱥᱟᱹᱨᱤ ᱨᱮ ᱱᱤᱛ ᱞᱟᱝ ᱨᱚᱯᱚᱲᱟ᱾ ᱥᱟᱹᱨᱤ ᱜᱮ ᱞᱟᱹᱭ ᱢᱮ᱾ ᱮ ᱨᱩᱯᱟᱹᱞᱤ, ᱤᱭᱟᱹ, ᱥᱟᱹᱨᱤ ᱜᱮ ᱢᱤᱫᱴᱟᱝ ᱪᱚᱜ ᱦᱚᱪᱚᱧ ᱢᱮ᱾ ᱵᱟᱢ ᱨᱮᱵᱮᱱ ᱠᱷᱟᱱ ᱫᱚ ᱱᱚᱣᱟ ᱞᱟᱡ ᱨᱮ ᱪᱷᱩᱨᱤᱧ ᱥᱚᱵᱚᱜᱚᱜ ᱛᱮ ᱱᱚᱰᱮ ᱜᱤᱧ ᱜᱩᱡᱩᱜᱼᱟ ᱟᱯᱮ ᱚᱲᱟᱜ ᱨᱮ᱾ ᱟᱢ ᱠᱚ ᱤᱫᱤ ᱢᱮᱭᱟ ᱡᱤᱦᱚᱞ, ᱯᱩᱞᱤᱥ ᱠᱚ ᱤᱫᱤ ᱢᱮᱭᱟ, ᱯᱟᱹᱥᱤ ᱜᱚᱫ ᱠᱟᱢᱟ ᱠᱚ᱾ ᱵᱟᱝᱟ, ᱵᱟᱝᱟ, ᱴᱷᱚᱭᱟ, ᱚᱱᱠᱟ ᱤᱧᱡᱮᱠᱥᱚᱱ ᱮ ᱯᱟᱹᱴᱤ ᱠᱮᱫᱮ ᱛᱮ ᱜᱚᱡ ᱠᱮᱫᱮᱭᱟ᱾ ᱵᱟᱝ, ᱚᱱᱠᱟ ᱟᱞᱚᱢ ᱠᱟᱹᱢᱤᱭᱟ, ᱯᱩᱨᱟᱹ ᱪᱟᱹᱠᱨᱤ ᱪᱟᱵᱟᱜ ᱛᱤᱧᱟ᱾ ᱨᱮᱵᱮᱱᱟᱢ ᱥᱮ ᱵᱟᱝᱟ ᱞᱟᱹᱭ ᱢᱮ? ᱨᱮᱵᱮᱱ ᱫᱚ ᱨᱮᱵᱮᱱᱟᱢ ᱥᱮ ᱵᱟᱝᱟ ᱞᱟᱹᱭ ᱢᱮ? ᱦᱮᱸ? ᱴᱷᱚᱭᱟ᱾ ᱦᱮᱸ᱾ ᱪᱮᱞᱮ ᱨᱮᱵᱮᱱ ᱠᱟᱱᱟᱢ ᱥᱮ ᱟᱢ ᱦᱚᱸ? ᱵᱟᱝᱟ, ᱢᱮᱱ ᱫᱚ ᱴᱷᱚᱭᱟ᱾ ᱦᱮᱸ᱾ ᱯᱩᱭᱞᱩ ᱡᱚᱠᱷᱚᱱᱤᱧ ᱧᱮᱞ ᱠᱮᱫ ᱢᱮᱭᱟ ᱥᱮ ᱟᱞᱮ ᱚᱲᱟᱜ ᱚᱱᱟ ᱪᱷᱟᱴᱠᱟ ᱨᱮ, ᱦᱳᱭ᱾ ᱩᱱ ᱡᱚᱠᱷᱚᱱ ᱟᱹᱰᱤ ᱦᱮᱱᱰᱥᱚᱢ ᱤᱧ ᱧᱮᱞ ᱠᱮᱫ ᱢᱮᱭᱟ, ᱵᱟᱲᱟᱭ ᱠᱮᱫᱟᱢ? ᱦᱚᱸ, ᱢᱟᱱᱮ ᱱᱚᱣᱟ ᱞᱟᱡ ᱢᱮᱥᱟ ᱜᱮᱥᱮ? ᱦᱳᱭ, ᱵᱟᱝᱟ, ᱞᱟᱡ ᱢᱮᱥᱟ ᱫᱚ ᱵᱟᱹᱧ ᱧᱮᱞ ᱟᱠᱟᱫ ᱢᱮ ᱛᱟᱦᱮᱸᱜᱼᱟ᱾ ᱠᱷᱟᱹᱞᱤ ᱪᱮᱛᱟᱱ ᱥᱮᱫ? ᱦᱳᱭ, ᱟᱢᱟᱜ ᱢᱮᱫ᱾ ᱚ, ᱱᱚᱛᱮ ᱫᱚ ᱟᱹᱣᱨᱤᱢ ᱠᱚᱭᱚᱜᱟ? ᱦᱳᱭ᱾ ᱟᱫᱚᱧ ᱵᱷᱟᱹᱵᱤ ᱠᱮᱜᱼᱟ, ᱤᱧ ᱱᱩᱭ ᱴᱷᱮᱱ ᱜᱤᱧ ᱡᱟᱶᱟᱭ ᱩᱛᱟᱹᱨᱚᱜᱼᱟ᱾ ᱚ, ᱟᱨ ᱞᱟᱡ ᱠᱚᱭᱚᱜ ᱯᱚᱨᱮ ᱫᱚ ᱢᱚᱱᱮ ᱵᱚᱫᱚᱞ ᱮᱱᱟ? ᱵᱚᱫᱚᱞ ᱫᱚ ᱵᱟᱝᱟ, ᱟᱫᱚᱧ ᱞᱟᱹᱭᱮᱜᱼᱟ, ᱚᱱᱟ ᱛᱮᱜᱤᱧ ᱞᱟᱹᱭᱟᱫ ᱢᱮᱭᱟ, ᱤᱧᱤᱧ ᱡᱚᱛᱚᱱ ᱢᱮᱭᱟ, ᱢᱟᱱᱮ ᱤᱧ ᱴᱷᱮᱱᱤᱧ ᱫᱚᱦᱚ ᱢᱮᱭᱟ᱾ ᱢᱟᱱᱮ ᱟᱢᱟᱜ ᱴᱟᱨᱜᱮᱴ ᱦᱮᱱᱟᱜᱼᱟ ᱡᱮ ᱞᱟᱡ ᱠᱚᱢ ᱠᱟᱛᱮ ᱨᱮᱦᱚᱸ ᱤᱧ ᱴᱷᱮᱱᱮᱢ ᱡᱟᱶᱟᱭᱚᱜᱼᱟ᱾ ᱟᱫᱚ ᱤᱱᱟᱹ ᱯᱚᱨᱮ ᱫᱚ ᱯᱩᱨᱟᱹ ᱦᱮᱱᱰᱥᱚᱢ ᱦᱟᱸᱜ ᱮᱢ ᱧᱮᱞᱚᱜ ᱫᱚ᱾ ᱱᱟᱯᱟᱭᱮᱱᱟ, ᱟᱫᱚ ᱵᱟᱞᱟᱝ ᱨᱚᱯᱚᱲᱟ᱾ ᱮ ᱨᱩᱯᱟᱹᱞᱤ, ᱫᱮ ᱛᱚᱵᱮ ᱢᱤᱫ ᱫᱷᱟᱣ ᱪᱚᱜ ᱦᱚᱪᱚ᱾ ᱫᱮ, ᱫᱮ᱾ ᱢᱟ ᱛᱚᱵᱮ᱾ ᱢᱟᱥᱮ᱾ ᱵᱟᱝ ᱥᱮᱴᱮᱨᱚᱜ ᱠᱟᱱᱟ᱾ ᱵᱟᱝ ᱥᱮᱴᱮᱨᱚᱜ ᱠᱟᱱᱟ᱾ ᱵᱟᱝ ᱜᱟᱱᱚᱜᱼᱟ᱾ ᱦᱮᱸ? ᱟᱞᱚᱢ ᱪᱮᱥᱴᱟᱭᱟ, ᱱᱤᱛᱚᱜ ᱫᱚ ᱵᱟᱝ ᱜᱟᱱᱚᱜᱼᱟ᱾ ᱵᱟᱝ ᱜᱟᱱᱚᱜ ᱜᱮᱭᱟ ᱥᱮ? ᱟᱨ ᱠᱟᱹᱴᱤᱡ ᱚᱠᱛᱚ ᱞᱟᱜᱟᱜᱼᱟ᱾ ᱚᱠᱛᱚ ᱞᱟᱜᱟᱜᱼᱟ, ᱟᱨᱦᱚᱸ ᱦᱩᱭᱩᱜ ᱠᱟᱱᱟ, ᱟᱨᱦᱚᱸ 10 ᱢᱟᱥ ᱢᱮᱱᱟᱜ ᱜᱮᱭᱟ᱾ ᱚᱱᱟ ᱵᱷᱤᱛᱤᱨ ᱨᱮ ᱤᱧ ᱯᱩᱨᱟᱹ ᱪᱮᱥᱴᱟᱭᱟ, ᱯᱩᱨᱟᱹ ᱯᱩᱨᱟᱹ ᱪᱮᱥᱴᱟᱭᱟ ᱟᱢᱟᱜ ᱞᱟᱡ ᱠᱚᱢ ᱵᱟᱠᱷᱨᱟ᱾ ᱦᱳᱭ, ᱴᱷᱤᱠ᱾ ᱤᱱᱟᱹ ᱯᱚᱨᱮ ᱞᱟᱝ ᱫᱩᱞᱟᱹᱲᱟ᱾ ᱦᱳᱭ, ᱦᱳᱭ, ᱛᱚᱵᱮ᱾ ᱦᱮᱸ ᱵᱟᱹᱵᱩ, ᱴᱷᱚᱭᱟ᱾ ᱮ ᱴᱷᱚᱭᱟ, ᱟᱢ ᱫᱚ ᱚᱠᱟᱨᱮᱢ ᱛᱟᱦᱮᱸ ᱠᱟᱱᱟ, ᱦᱮᱸ ᱵᱟᱹᱵᱩ? ᱦᱮᱸ? ᱤᱧᱤᱧ ᱵᱷᱟᱹᱵᱤ ᱠᱮᱜᱼᱟ ᱟᱢ ᱫᱚᱢ ᱪᱟᱞᱟᱣᱮᱱᱟ, ᱢᱟᱱᱮᱢ ᱜᱚᱡ ᱥᱟᱹᱨᱤᱭᱮᱱᱟ ᱥᱮ ᱪᱮᱫ? ᱛᱮᱦᱮᱧ ᱜᱮ ᱯᱮᱲᱟ ᱤᱧ ᱡᱟᱣᱨᱟᱜ ᱤᱧ ᱦᱚᱦᱚᱣᱟᱫ ᱠᱚ ᱛᱟᱦᱮᱸ ᱫᱚ ᱟᱹᱛᱩ ᱦᱚᱲ ᱠᱚ, ᱵᱷᱟᱸᱰᱟᱱᱤᱧ ᱩᱢ ᱥᱟᱹᱨᱤ ᱠᱮᱢᱟ ᱦᱩᱱᱟᱹᱝ᱾ ᱟᱢ ᱞᱟᱹᱭ ᱢᱮᱥᱮ, ᱚᱠᱟᱨᱮᱢ ᱛᱟᱦᱮᱸ ᱠᱟᱱᱟ, ᱦᱮᱸ? ᱚᱠᱟᱨᱮᱢ ᱛᱟᱦᱮᱸ ᱠᱟᱱᱟ ᱱᱩᱱᱟᱹᱜ ᱫᱤᱱ? ᱮᱭᱚ, ᱟᱫ ᱫᱚ ᱵᱟᱹᱧ ᱟᱫ ᱟᱠᱟᱱᱟ, ᱵᱩᱡᱷᱟᱹᱣ᱾ ᱟᱫᱚ ᱟᱢ ᱜᱮ ᱚᱱᱮ ᱡᱮ ᱟᱹᱰᱤ ᱡᱳᱨᱮᱢ ᱮᱜᱮᱨ ᱠᱮᱜᱼᱟ ᱞᱟᱡ ᱯᱷᱩᱞᱟᱹᱣ ᱠᱷᱟᱹᱛᱤᱨ, ᱚᱱᱮ ᱚᱱᱟ ᱠᱷᱟᱹᱛᱤᱨ ᱜᱮᱛᱚ ᱤᱧ ᱢᱟ ᱟᱹᱲᱤᱥ ᱛᱤᱧ ᱧᱤᱨ ᱮᱱᱟ᱾ ᱵᱟᱯᱞᱟ ᱦᱚᱸ ᱚᱠᱚᱭ ᱦᱚᱸ ᱵᱟᱠᱚ ᱠᱩᱥᱤᱭᱟᱹᱧ ᱠᱟᱱᱟ, ᱚᱱᱟ ᱠᱷᱟᱹᱛᱤᱨ ᱟᱹᱲᱤᱥ ᱛᱤᱧ ᱪᱟᱞᱟᱣᱮᱱ ᱛᱮ ᱢᱤᱫᱴᱟᱝ ᱰᱟᱠᱛᱚᱨ ᱴᱷᱮᱱᱤᱧ ᱪᱟᱠᱟ ᱯᱷᱟᱪᱚᱭᱮᱱᱟ, ᱵᱩᱡᱷᱟᱹᱣ᱾ ᱟᱫᱚ ᱩᱱᱤ ᱜᱮ ᱵᱮᱥ ᱩᱛᱟᱹᱨ ᱠᱤᱫᱤᱧᱟᱭ, ᱱᱤᱛᱚᱜ ᱧᱮᱞ ᱢᱮ ᱞᱟᱡ ᱠᱚ ᱠᱚᱢ ᱪᱟᱵᱟ ᱟᱠᱟᱱᱟ᱾ ᱟᱫᱚ ᱚᱸᱰᱮ ᱜᱮ ᱛᱟᱦᱮᱸ ᱛᱟᱦᱮᱸ ᱛᱮ ᱟᱫᱚ ᱟᱢᱟᱜ ᱠᱟᱛᱷᱟ ᱠᱚ ᱵᱟᱹᱧ ᱩᱭᱦᱟᱹᱨ ᱞᱮᱜᱼᱟ᱾ ᱟᱫᱚ ᱤᱧᱟᱹᱜ ᱞᱟᱡ ᱠᱟᱛᱷᱟᱧ ᱩᱭᱦᱟᱹᱨᱟ ᱥᱮ ᱟᱢᱟᱜ ᱠᱟᱛᱷᱟᱧ ᱩᱭᱦᱟᱹᱨᱟ? ᱚᱱᱟ ᱠᱷᱟᱹᱛᱤᱨ ᱠᱷᱚᱵᱚᱨ ᱠᱚᱦᱚᱸ ᱵᱟᱹᱧ ᱮᱢᱟᱫ ᱢᱮᱭᱟ᱾ ᱟᱫᱚ ᱱᱤᱛᱚᱜ ᱫᱚ ᱯᱩᱨᱟᱹᱧ ᱵᱮᱥ ᱟᱠᱟᱱᱟ, ᱵᱮᱥ ᱛᱟᱭᱚᱢᱤᱧ ᱦᱮᱡ ᱟᱠᱟᱱᱟ᱾ ᱟᱨ ᱡᱟᱦᱟᱸᱭ ᱰᱟᱠᱛᱚᱨᱮ ᱵᱮᱥ ᱞᱤᱫᱤᱧᱟᱭ ᱪᱮ, ᱩᱱᱤ ᱦᱚᱸᱧ ᱟᱹᱜᱩ ᱛᱚᱨᱟ ᱠᱟᱫᱮᱭᱟ ᱭᱳ᱾ ᱧᱮᱞᱮᱭᱟᱢ? ᱱᱩᱜᱼᱩ ᱱᱩᱭ ᱜᱮ᱾ ᱟᱹᱰᱤ ᱜᱟᱱ ᱩᱪᱟᱹᱲ ᱵᱮᱢᱟᱨᱤᱧ ᱟᱸᱡᱚᱢ ᱟᱠᱟᱫᱼᱟ᱾ ᱚᱱᱟ ᱠᱳᱨᱳᱱᱟ ᱦᱮᱡ ᱞᱮᱱ ᱫᱚ, ᱚᱱᱟ ᱦᱚᱸ ᱩᱪᱟᱹᱲᱚᱜ ᱛᱟᱦᱮᱸᱫᱚᱜᱼᱟ᱾ ᱟᱨᱦᱚᱸ ᱚᱱᱟ ᱪᱮᱫ ᱠᱚ ᱞᱟᱹᱭᱟ, ᱟᱹᱢᱨᱤᱭᱟᱹ ᱨᱩᱣᱟᱹ ᱠᱚ, ᱚᱱᱟ ᱠᱚ ᱩᱪᱟᱹᱲᱚᱜᱼᱟ᱾ ᱢᱮᱱᱠᱷᱟᱱ ᱞᱟᱡ ᱯᱷᱩᱞᱟᱹᱣ ᱵᱮᱢᱟᱨ ᱩᱪᱟᱹᱲᱚᱜᱼᱟ, ᱱᱚᱣᱟ ᱢᱟᱛᱚ ᱤᱧ ᱢᱟ ᱵᱟᱹᱧ ᱵᱟᱲᱟᱭᱟ᱾ ᱟᱢᱟᱜ ᱯᱷᱩᱞᱟᱹᱣ ᱞᱮᱱᱟ, ᱱᱩᱭᱟᱜ ᱪᱤᱠᱟᱹᱛᱮ ᱯᱷᱩᱞᱟᱹᱣ ᱮᱱᱟ? ᱮᱭ ᱭᱳ, ᱩᱪᱟᱹᱲ ᱫᱚ ᱵᱟᱝᱟ, ᱵᱟᱢ ᱵᱩᱡᱷᱟᱹᱣ ᱫᱟᱲᱮᱭᱟᱜ ᱠᱟᱱᱟ᱾ ᱩᱪᱟᱹᱲ, ᱮ ᱜᱚ, ᱱᱚᱣᱟ ᱥᱟᱵ ᱢᱮ᱾ ᱩᱪᱟᱹᱲ ᱫᱚ ᱵᱟᱝᱟ ᱭᱳ, ᱵᱩᱡᱷᱟᱹᱣ᱾ ᱮᱭ ᱭᱳ, ᱛᱷᱤᱨᱩᱜ ᱢᱮ, ᱛᱷᱤᱨᱩᱜ ᱢᱮ, ᱛᱷᱤᱨᱩᱜ ᱢᱮ᱾ ᱱᱚᱜᱼᱚᱭ ᱤᱧ ᱞᱟᱹᱭᱟᱢ ᱠᱟᱱᱟ, ᱦᱮᱸ? ᱱᱚᱜᱼᱚᱭ ᱡᱮ ᱤᱧᱟᱹᱜ ᱞᱟᱡ ᱨᱮ ᱚᱱᱮ ᱡᱮ ᱤᱛᱤᱞ ᱡᱟᱣᱨᱟ ᱞᱮᱱ ᱫᱚ, ᱦᱮᱸ? ᱦᱮᱸ? ᱚᱱᱟ ᱠᱷᱟᱹᱛᱤᱨ ᱯᱷᱩᱞᱟᱹᱣ ᱧᱮᱞᱚᱜ ᱛᱟᱦᱮᱸᱫ᱾ ᱦᱮᱸ, ᱟᱪᱪᱷᱟ᱾ ᱚᱱᱟ ᱫᱚᱧ ᱚᱪᱚᱜ ᱜᱤᱰᱤ ᱠᱮᱜᱼᱟ, ᱚᱯᱟᱨᱮᱥᱚᱱ ᱠᱮᱜ ᱤᱧ, ᱵᱩᱡᱷᱟᱹᱣ? ᱚᱯᱟᱨᱮᱥᱚᱱ? ᱦᱳᱭ, ᱦᱳᱭ᱾ ᱟᱨ ᱱᱩᱭ ᱡᱮ ᱰᱟᱠᱛᱚᱨᱤᱧ ᱟᱹᱜᱩ ᱠᱟᱫᱮ, ᱱᱩᱭ ᱫᱚ ᱵᱟᱹᱦᱩ ᱥᱟᱹᱨᱤ ᱠᱟᱫᱮᱭᱟᱹᱧ, ᱟᱹᱜᱩ ᱠᱟᱫᱮᱭᱟᱹᱧ, ᱵᱩᱡᱷᱟᱹᱣ? ᱟᱺᱜᱤᱨ ᱟᱹᱜᱩ ᱠᱟᱫᱮᱭᱟᱹᱧ᱾ ᱦᱟᱱᱟ ᱱᱟᱣᱟ ᱞᱟᱹᱭ ᱠᱟᱛᱮ, ᱮᱭᱳ ᱰᱟᱠᱛᱚᱨ ᱵᱟᱹᱦᱩ, ᱠᱤᱥᱟᱹᱬᱚᱜ ᱟᱞᱟᱝ᱾ ᱳᱦᱳ᱾ ᱦᱳᱭ, ᱟᱨ ᱟᱢᱤᱡ ᱜᱚᱲᱚᱢ ᱜᱤᱫᱽᱨᱟᱹ ᱠᱮ ᱞᱟᱡ ᱨᱮᱫᱚ ᱢᱮᱱᱟᱭᱟ᱾ ᱤᱧ ᱞᱟᱹᱭᱮᱜᱼᱟ ᱯᱟᱪᱮ ᱩᱪᱟᱹᱲ ᱵᱮᱢᱟᱨ᱾ ᱵᱟᱝᱟ, ᱩᱪᱟᱹᱲ᱾ ᱟᱢᱟᱜ ᱩᱪᱟᱹᱲ, ᱞᱟᱡ ᱵᱮᱢᱟᱨ ᱩᱱᱤ ᱩᱪᱟᱹᱲ ᱟᱠᱟᱫᱮ ᱛᱮ ᱯᱷᱩᱞᱟᱹᱣ ᱟᱠᱟᱫᱮ᱾ ᱚᱱᱟ ᱞᱟᱡ ᱯᱷᱩᱞᱟᱹᱣ ᱵᱮᱢᱟᱨ ᱫᱚ ᱵᱟᱝ ᱠᱟᱱᱟ, ᱵᱩᱡᱷᱟᱹᱣ, ᱦᱟᱢᱟᱞ ᱦᱚᱲᱢᱚ ᱢᱮᱱᱟᱭᱟ, ᱵᱩᱡᱷᱟᱹᱣ᱾ ᱟᱫᱚ ᱟᱢ ᱜᱮ ᱵᱟᱹᱵᱩ ᱴᱷᱚᱭᱟ ᱞᱟᱹᱭ ᱢᱮᱥᱮ, ᱦᱮᱸ᱾ ᱩᱱᱟᱹᱜ ᱫᱤᱱᱮᱢ ᱪᱟᱞᱟᱣ ᱥᱟᱹᱨᱤᱭᱮᱱᱟ, ᱦᱮᱸ? ᱯᱷᱳᱱ ᱯᱷᱟᱱ ᱪᱮᱫ ᱠᱷᱚᱵᱚᱨ ᱦᱚᱸ ᱵᱟᱢ ᱞᱟᱹᱭ ᱥᱮᱴᱮᱨᱟᱫ ᱫᱤᱧᱟ᱾ ᱤᱧ ᱴᱷᱮᱱ ᱫᱚ ᱪᱮᱫ ᱦᱚᱸ ᱵᱟᱝ ᱟᱸᱡᱚᱢ ᱞᱮᱱᱟ ᱠᱷᱚᱵᱚᱨ ᱜᱮ᱾ ᱟᱫᱚ ᱪᱮᱫ ᱤᱧ ᱵᱷᱟᱹᱵᱤᱭᱟ ᱢᱟᱥᱮ? ᱡᱟᱦᱟᱸ ᱠᱟᱱ ᱜᱮ, ᱜᱟᱯᱟ ᱞᱟᱝ ᱡᱟᱣᱨᱟ ᱠᱚᱛᱮ ᱦᱟᱺᱰᱤ ᱠᱚᱞᱟᱝ ᱮᱢᱟ ᱠᱚᱣᱟ ᱟᱹᱛᱩ ᱦᱚᱲ, ᱵᱩᱡᱷᱟᱹᱣ, ᱢᱮᱛᱟ ᱠᱚᱣᱟ ᱞᱟᱝ ᱵᱟᱧᱪᱟᱣ ᱟᱠᱟᱱᱟᱹᱧ, ᱵᱩᱡᱷᱟᱹᱣ᱾ ᱦᱮᱸ᱾ ᱦᱚᱥᱯᱤᱴᱟᱞ ᱨᱤᱧ ᱛᱟᱦᱮᱸ ᱠᱟᱱᱟ, ᱰᱟᱠᱛᱚᱨ ᱠᱷᱟᱱᱟ ᱨᱮ, ᱚᱱᱟ ᱦᱟᱸᱜ ᱞᱟᱹᱭ ᱥᱚᱫᱚᱨ ᱟᱠᱚ ᱢᱮ, ᱦᱮᱸ᱾ ᱦᱮᱸ᱾ ᱱᱤᱛ ᱤᱧᱤᱧ ᱦᱮᱡ ᱮᱱᱟ, ᱨᱟᱹᱥᱠᱟᱹᱢ ᱵᱩᱡᱷᱟᱹᱣ ᱥᱮ? ᱟᱹᱰᱤ ᱨᱟᱹᱥᱠᱟᱹᱧ ᱵᱩᱡᱷᱟᱹᱣ᱾ ᱞᱟᱡ ᱠᱚᱭᱚ ᱯᱩᱨᱟᱹ ᱠᱚᱢ ᱟᱠᱟᱱᱟ᱾ ᱞᱟᱡ ᱯᱷᱩᱞᱟᱹᱣ ᱵᱮᱢᱟᱨ ᱯᱩᱨᱟᱹ ᱵᱮᱥ ᱟᱠᱟᱱ ᱛᱤᱧᱟ᱾ ᱮ ᱴᱷᱚᱭᱟ ᱵᱟᱹᱵᱩ, ᱤᱧᱤᱧ ᱵᱷᱟᱹᱵᱤᱭᱮᱫ ᱛᱟᱦᱮᱸᱫ ᱟᱢ ᱞᱟᱡ ᱵᱮᱥ ᱠᱟᱛᱮᱢ ᱦᱮᱡ ᱠᱚᱜᱼᱟ, ᱡᱩᱫᱤ ᱪᱚᱨᱚᱠ ᱧᱚᱜ ᱠᱩᱲᱤ ᱥᱟᱞᱟᱜ ᱤᱧ ᱵᱟᱯᱞᱟ ᱠᱮᱢᱟ ᱦᱩᱱᱟᱹᱝ᱾ ᱢᱤᱫ ᱫᱷᱟᱣ ᱨᱮ ᱰᱟᱠᱛᱚᱨ ᱠᱮ ᱢᱮᱱᱤᱧ ᱟᱹᱜᱩ ᱠᱟᱜ᱾ ᱚᱱᱟ ᱛᱟᱹᱦᱩ ᱨᱟᱹᱥᱠᱟᱹᱧ ᱵᱩᱡᱷᱟᱹᱣ ᱠᱮᱫᱟ᱾ ᱦᱳᱭ, ᱫᱩ, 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 ᱥᱮᱱ ᱜᱚᱫᱚᱜ ᱢᱮ ᱞᱚᱜᱚᱱ, ᱫᱟᱜ ᱠᱚ ᱩᱰᱩᱠ᱾ ᱦᱳᱭ᱾